ᱦᱮᱞᱳ, welcome, ᱡᱚᱦᱟᱨ᱾ ᱤᱧ ᱚᱨᱡᱩᱱ ᱦᱟᱸᱥᱫᱟ, ᱥᱮᱴᱟᱨᱰᱮ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱯᱟᱞᱮᱱ ᱟᱹᱰᱤ ᱦᱚᱲ ᱯᱮ ᱩᱭᱦᱟᱹᱨᱮᱜᱼᱟ, ᱤᱧ ᱦᱟᱭ, ᱦᱮᱞᱳ, welcome, ᱡᱚᱦᱟᱨ ᱠᱷᱚᱱ ᱪᱮᱫᱟᱜ ᱤᱧ ᱮᱛᱚᱦᱚᱵᱮᱜᱼᱟ? ᱪᱮᱫᱟᱜ ᱥᱮ ᱱᱚᱣᱟ ᱫᱚ ᱡᱩᱣᱟᱹᱱ ᱯᱤᱲᱦᱤ ᱠᱚ ᱞᱟᱹᱜᱤᱫ ᱛᱤᱧ ᱡᱚᱠᱷᱚᱱ ᱜᱟᱞᱢᱟᱨᱟᱣ ᱦᱩᱭᱩᱜᱼᱟ, ᱤᱧᱤᱡ ᱯᱨᱚᱰᱭᱩᱥᱟᱨᱟᱜ ᱢᱮᱱ ᱨᱮᱱᱟᱜ ᱠᱟᱛᱷᱟ ᱦᱩᱭᱩᱜ ᱠᱟᱱᱟ, ᱡᱩᱫᱤ ᱤᱧ ᱱᱚᱝᱠᱟᱧ ᱢᱮᱱᱟ, ᱤᱱᱟᱹ ᱠᱷᱟᱱ ᱫᱚ ᱡᱟᱹᱥᱛᱤ ᱡᱟᱦᱟᱸ ᱛᱤᱱᱟᱹᱜ ᱡᱩᱣᱟᱹᱱ ᱯᱤᱲᱦᱤ ᱢᱮᱱᱟᱜ ᱠᱚᱣᱟ, ᱩᱱᱠᱩ ᱠᱚ ᱢᱤᱫ ᱦᱤᱥᱟᱹᱵ ᱛᱮ ᱟᱠᱚᱣᱟᱜ ᱠᱚᱱᱴᱟᱠᱴ ᱦᱩᱭ ᱫᱟᱲᱮᱭᱟᱜᱼᱟ, ᱢᱤᱫ ᱦᱤᱥᱟᱹᱵ ᱛᱮ ᱟᱠᱚ ᱥᱟᱞᱟᱜ ᱛᱮ ᱱᱚᱣᱟ ᱠᱚ ᱡᱚᱯᱲᱟᱣ ᱢᱮᱱᱟᱜ ᱟᱠᱟᱫ, ᱩᱱᱠᱩ ᱥᱟᱞᱟᱜ ᱛᱮ ᱵᱮᱥ ᱡᱚᱯᱲᱟᱣ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱤᱧ ᱛᱮᱦᱮᱧᱟᱜ ᱥᱮᱴᱟᱨᱰᱮ ᱥᱯᱮᱥᱟᱞ ᱚᱸᱰᱮ ᱠᱷᱚᱱ ᱜᱤᱧ ᱮᱛᱚᱦᱚᱵ ᱠᱮᱜᱼᱟ᱾ ᱟᱨ ᱛᱮᱦᱮᱧ ᱡᱟᱦᱟᱸᱭ ᱱᱮᱣᱛᱟ ᱯᱮᱲᱟ ᱞᱮᱠᱟᱛᱮ ᱛᱟᱦᱮᱱᱟᱭ, ᱩᱱᱤ ᱦᱚᱸ ᱚᱱᱠᱟᱱ ᱡᱩᱣᱟᱹᱱ ᱠᱚᱲᱟ ᱠᱟᱱᱟᱭ᱾ ᱟᱨ ᱩᱱᱤ ᱛᱤᱧ ᱡᱚᱠᱷᱚᱱ ᱜᱤᱫᱽᱨᱟᱹ ᱡᱚᱠᱷᱚᱱ ᱠᱷᱚᱱ ᱜᱮ ᱩᱭᱦᱟᱹᱨ ᱛᱟᱦᱮᱸ ᱠᱟᱱ ᱛᱟᱭᱟ, ᱤᱱᱟᱹ ᱛᱟᱭᱚᱢ ᱛᱮ ᱛᱟᱭᱚᱢ ᱵᱤᱫᱟᱹᱞ ᱛᱮ ᱢᱮᱱᱫᱚ ᱱᱤᱛᱚᱜ ᱚᱠᱛᱚ ᱨᱮ ᱢᱤᱫᱴᱟᱝ ᱥᱟᱠᱥᱮᱥᱯᱷᱩᱞ ᱮᱠᱴᱚᱨ ᱠᱟᱱᱟᱭ ᱟᱨ ᱚᱱᱟ ᱥᱟᱶ ᱥᱟᱶᱛᱮ ᱢᱤᱫᱴᱟᱝ ᱞᱤᱨᱤᱥᱤᱥᱴ ᱦᱚᱸ ᱠᱟᱱᱟᱭ᱾ ᱟᱨ ᱢᱤᱫ ᱦᱤᱥᱟᱹᱵ ᱛᱮ ᱢᱮᱱᱠᱷᱟᱱ ᱫᱚ ᱚᱠᱟ ᱚᱠᱟ ᱡᱟᱭᱜᱟ ᱨᱮᱫᱚ ᱟᱡᱟᱜ ᱦᱚᱸ ᱠᱟᱹᱡ ᱰᱤᱨᱮᱠᱥᱚᱱ ᱨᱮᱱᱟᱜ ᱠᱟᱹᱢᱤ ᱦᱩᱭᱩᱜ ᱜᱮᱭᱟ᱾ ᱪᱷᱚᱲᱮ ᱵᱚᱲᱮ ᱨᱮᱦᱚᱸ ᱦᱩᱰᱤᱧ ᱵᱩᱰᱤᱧ ᱫᱚ ᱵᱟᱝᱟ, ᱨᱮᱯᱩᱴᱮᱴᱮᱰ ᱜᱮ᱾ ᱟᱨ ᱱᱤᱛᱚᱜ ᱫᱷᱟᱹᱵᱤᱡ ᱛᱮ ᱡᱟᱦᱟᱸ ᱞᱮᱠᱟ ᱧᱩᱛᱩᱢ ᱢᱮᱱᱟᱜᱼᱟ ᱟᱠᱚᱣᱟᱜ ᱴᱚᱴᱷᱟ ᱠᱷᱚᱱ, ᱟᱠᱚᱣᱟᱜ ᱯᱚᱱᱚᱛ ᱠᱷᱚᱱ, ᱢᱤᱫᱴᱤᱡ ᱩᱱᱤᱜᱮ ᱥᱩᱢᱩᱝ ᱥᱟᱱᱛᱟᱲ ᱨᱤᱱᱤᱡ ᱱᱚᱝᱠᱟᱱ ᱥᱴᱟᱨ ᱵᱚᱱ ᱢᱮᱱ ᱫᱟᱲᱮᱭᱟᱜᱼᱟ, ᱢᱮᱱᱟᱜ ᱟᱠᱟᱫᱮᱭᱟ, ᱡᱟᱦᱟᱸ ᱞᱮᱠᱟᱱ ᱠᱚᱫᱚ ᱞᱟᱦᱟᱨᱮ ᱵᱟᱠᱚ ᱦᱮᱡ ᱟᱠᱟᱱᱟ ᱱᱚᱝᱠᱟᱱ ᱠᱚ᱾ ᱟᱨ ᱱᱤᱭᱟᱹ ᱫᱷᱟᱹᱵᱤᱡ ᱛᱮ ᱡᱟᱦᱟᱸ ᱞᱮᱠᱟ ᱦᱤᱥᱟᱹᱵ ᱛᱮ ᱟᱡ ᱢᱤᱭᱩᱡᱤᱠ ᱵᱷᱤᱰᱤᱭᱳ ᱤᱱᱰᱟᱥᱴᱨᱤ ᱨᱮ ᱡᱟᱸᱜᱟᱭ ᱫᱚᱦᱚ ᱞᱮᱫ ᱛᱟᱦᱮᱸᱫ, ᱤᱱᱟᱹ ᱦᱤᱞᱳᱜ ᱠᱷᱚᱱ ᱜᱮ ᱱᱤᱛᱚᱜ ᱫᱷᱟᱹᱵᱤᱡ ᱛᱮ ᱡᱟᱦᱟᱸ ᱞᱮᱠᱟ ᱦᱤᱥᱟᱹᱵ ᱛᱮ ᱟᱠᱚ ᱯᱟᱥᱴᱟ ᱥᱮᱱ ᱠᱷᱚᱱ ᱠᱳᱣᱟᱞᱤᱴᱤ ᱠᱚ ᱢᱮᱱᱴᱮᱱ ᱠᱟᱜᱼᱟ, ᱚᱱᱟ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱜᱼᱟ᱾ ᱮᱠᱥᱟᱭᱤᱴᱢᱮᱱᱴ ᱡᱟᱹᱥᱛᱤ ᱜᱮᱭᱟ᱾ ᱧᱮᱞ ᱫᱟᱲᱮᱭᱟᱜ ᱠᱟᱱᱟ ᱵᱚᱱ, ᱤᱧ ᱢᱮᱱᱮᱫ ᱟᱹᱧ ᱯᱨᱤᱭᱚ ᱦᱮᱢᱵᱨᱚᱢᱟᱜ ᱠᱟᱛᱷᱟ, ᱢᱤᱫᱴᱟᱝ ᱥᱩᱢᱩᱝ ᱜᱮ ᱟᱥᱟᱢ ᱯᱚᱱᱚᱛ ᱠᱷᱚᱱ ᱱᱤᱛᱚᱜ ᱥᱟᱱᱛᱟᱞᱤ ᱤᱱᱰᱟᱥᱴᱨᱤ ᱨᱮ ᱟᱡᱟᱜ ᱡᱟᱦᱟᱸ ᱞᱮᱠᱟ ᱦᱤᱥᱟᱹᱵ ᱛᱮ ᱡᱟᱸᱜᱟ ᱧᱩᱨ ᱟᱠᱟᱱᱟ, ᱤᱱᱟᱹ ᱛᱟᱭᱚᱢ ᱛᱮ ᱩᱱᱤ ᱱᱤᱛᱚᱜ ᱫᱷᱟᱹᱵᱤᱡ ᱛᱮ ᱵᱟᱭ ᱴᱟᱨᱦᱟᱣ ᱟᱠᱟᱱᱟ, ᱞᱟᱦᱟ ᱥᱮᱱᱮ ᱪᱟᱞᱟᱜ ᱠᱟᱱᱟ᱾ ᱟᱨ ᱟᱜᱟᱢ ᱫᱚ ᱛᱤᱱᱟᱹᱜ? ᱱᱚᱣᱟ ᱠᱚ ᱤᱫᱤ ᱠᱟᱛᱮᱱ ᱜᱟᱯᱟᱞᱢᱟᱨᱟᱣ ᱦᱩᱭᱩᱜᱼᱟ ᱛᱮᱦᱮᱧᱟᱜ ᱥᱮᱴᱟᱨᱰᱮ ᱥᱯᱮᱥᱟᱞ ᱨᱮ᱾ ᱤᱧᱤᱡ ᱥᱯᱮᱥᱟᱞ ᱜᱮᱥᱴ ᱯᱨᱤᱭᱚ ᱦᱮᱢᱵᱨᱚᱢ᱾ ᱥᱟᱱᱛᱟᱲᱤ ᱢᱤᱭᱩᱡᱤᱠ ᱵᱷᱤᱰᱤᱭᱳ ᱤᱱᱰᱟᱥᱴᱨᱤ, ᱡᱟᱦᱟᱸ ᱛᱤᱱ ᱡᱚᱠᱷᱚᱱ ᱥᱟᱱᱛᱟᱲᱤ ᱢᱤᱭᱩᱡᱤᱠ ᱵᱷᱤᱰᱤᱭᱳ ᱤᱱᱰᱟᱥᱴᱨᱤ ᱨᱮᱱᱟᱜ ᱠᱟᱛᱷᱟ ᱞᱟᱹᱭᱚᱜᱼᱟ, ᱩᱱ ᱡᱚᱠᱷᱚᱱ ᱡᱷᱚᱛᱚ ᱠᱷᱚᱱ ᱡᱟᱹᱥᱛᱤ ᱯᱮᱭᱟ ᱯᱚᱱᱚᱛ ᱨᱮᱱᱟᱜ ᱠᱟᱛᱷᱟ ᱢᱚᱱᱮᱨᱮ ᱛᱟᱠᱮᱨᱚᱜᱼᱟ, ᱳᱰᱤᱥᱟ, ᱡᱷᱟᱲᱠᱷᱚᱸᱰ ᱟᱨ ᱳᱭᱮᱥᱴ ᱵᱮᱝᱜᱚᱞ᱾ ᱢᱮᱱᱠᱷᱟᱱ ᱱᱤᱛᱚᱜ ᱱᱚᱣᱟ ᱨᱮ ᱥᱮᱞᱮᱫ ᱟᱠᱟᱱᱟᱭ ᱟᱥᱟᱢ ᱯᱚᱱᱚᱛ᱾ 2020 ᱥᱟᱹᱦᱤᱛ ᱨᱮᱱᱟᱜ ᱡᱩᱞᱟᱭ ᱪᱟᱸᱫᱳ ᱨᱮ ᱟᱨ ᱠᱮ ᱥᱤᱱᱮ ᱯᱨᱚᱰᱟᱠᱥᱚᱱ ᱵᱮᱱᱟᱨ ᱨᱮ ᱟᱥᱟᱢ ᱯᱟᱥᱴᱟ ᱥᱮᱱ ᱠᱷᱚᱱ ᱯᱩᱭᱞᱩ ᱢᱤᱭᱩᱡᱤᱠ ᱵᱷᱤᱰᱤᱭᱳ ᱨᱤᱞᱤᱡᱽ ᱞᱮᱱ ᱛᱟᱦᱮᱸᱫ ᱵᱟᱝ ᱫᱚ ᱧᱮᱞᱛᱮ᱾ ᱟᱨ ᱚᱱᱟ ᱢᱤᱭᱩᱡᱤᱠ ᱵᱷᱤᱰᱤᱭᱳ ᱠᱷᱚᱱ ᱜᱮ ᱮᱠᱴᱤᱝ ᱠᱟᱹᱢᱤ ᱦᱚᱨᱟ ᱮᱛᱚᱦᱚᱵ ᱞᱮᱫ ᱛᱟᱦᱮᱱᱮ ᱯᱨᱤᱭᱚ ᱦᱮᱢᱵᱨᱚᱢ᱾ ᱟᱹᱰᱤ ᱞᱚᱜᱚᱱ ᱜᱮ ᱥᱟᱱᱟᱢ ᱥᱟᱱᱛᱟᱲᱤ ᱧᱮᱧᱮᱞᱤᱭᱟᱹ ᱛᱟᱞᱟᱨᱮ ᱢᱤᱫᱴᱟᱝ ᱵᱷᱮᱜᱟᱨ ᱛᱮ ᱩᱯᱨᱩᱢᱮ ᱵᱮᱱᱟᱣ ᱫᱟᱲᱮ ᱟᱠᱟᱫᱼᱟ᱾ ᱜᱤᱫᱽᱨᱟᱹ ᱡᱚᱠᱷᱚᱱ ᱠᱷᱚᱱ ᱜᱮ ᱯᱨᱤᱭᱚ ᱦᱮᱢᱵᱨᱚᱢᱟᱜ ᱠᱩᱠᱢᱩ ᱛᱟᱦᱮᱸ ᱠᱟᱱ ᱛᱟᱦᱮᱸᱫ ᱢᱟᱨᱟᱝ ᱠᱟᱛᱮᱱ ᱮᱠᱴᱚᱨ ᱵᱮᱱᱟᱣ ᱨᱮᱱᱟᱜ, ᱟᱨ ᱚᱱᱟ ᱠᱩᱠᱢᱩ ᱯᱩᱨᱟᱹᱣ ᱞᱟᱹᱜᱤᱫ ᱛᱮ ᱟᱡ ᱯᱟᱹᱣᱲᱤ ᱦᱚᱸᱭ ᱞᱟᱦᱟ ᱦᱩᱭ ᱟᱠᱟᱫᱼᱟ᱾ ᱯᱨᱤᱭᱚ ᱦᱮᱢᱵᱨᱚᱢᱟᱜ ᱢᱤᱭᱩᱡᱤᱠ ᱵᱷᱤᱰᱤᱭᱳ ᱠᱚ ᱢᱤᱫᱴᱟᱝ ᱱᱟᱣᱟ ᱫᱟᱹᱭᱠᱟᱹᱭ ᱵᱮᱱᱟᱣᱮᱫᱼᱟ ᱥᱟᱱᱛᱟᱞᱤ ᱢᱤᱭᱩᱡᱤᱠ ᱵᱷᱤᱰᱤᱭᱳ ᱤᱱᱰᱟᱥᱴᱨᱤ ᱞᱟᱹᱜᱤᱫ ᱛᱮ᱾ ᱥᱟᱱᱟᱢ ᱠᱚᱜᱮ ᱥᱚᱨᱮᱥ ᱠᱚ ᱠᱟᱹᱢᱤᱭᱮᱫᱼᱟ, ᱟᱨ ᱚᱱᱠᱟᱱᱟᱜ ᱜᱮ ᱮᱛᱚᱦᱚᱵ ᱠᱷᱚᱱ ᱥᱚᱨᱮᱥ ᱠᱟᱹᱢᱤ ᱛᱚᱸᱜᱮ ᱫᱚᱦᱚ ᱟᱠᱟᱫᱼᱟᱭ ᱯᱨᱤᱭᱚ ᱦᱮᱢᱵᱨᱚᱢ᱾ ᱟᱨ ᱠᱮ ᱥᱤᱱᱮ ᱯᱨᱚᱰᱟᱠᱥᱚᱱ ᱥᱟᱞᱟᱜ ᱢᱮᱥᱟ ᱠᱟᱛᱮᱱ ᱱᱤᱛ ᱫᱷᱟᱹᱵᱤᱡ ᱛᱮ ᱡᱩᱫᱤ ᱧᱮᱞ ᱦᱩᱭᱩᱜ ᱠᱷᱟᱱ ᱫᱚ 20 ᱜᱟᱱ ᱢᱤᱭᱩᱡᱤᱠ ᱵᱷᱤᱰᱤᱭᱳ ᱨᱤᱞᱤᱡᱽ ᱟᱠᱟᱱᱟ᱾ ᱟᱨ ᱯᱨᱤᱭᱚ ᱦᱮᱢᱵᱨᱚᱢᱟᱜ ᱡᱟᱦᱟᱸ ᱢᱤᱭᱩᱡᱤᱠ ᱵᱷᱤᱰᱤᱭᱳ ᱠᱚ ᱢᱮᱱᱟᱜ ᱟᱠᱟᱫᱼᱟ, ᱢᱤᱫᱴᱟᱝ ᱠᱚᱢᱚᱱ ᱠᱟᱛᱷᱟ ᱫᱚ ᱢᱮᱱᱟᱜ ᱟᱠᱟᱫᱼᱟ, ᱚᱱᱟ ᱫᱚ ᱦᱩᱭᱩᱜ ᱠᱟᱱᱟ ᱚᱱᱟ ᱨᱮᱱᱟᱜ ᱥᱴᱳᱨᱤ ᱴᱮᱞᱤᱝ᱾ ᱥᱟᱱᱛᱟᱞᱤ ᱢᱤᱭᱩᱡᱤᱠ ᱵᱷᱤᱰᱤᱭᱳ ᱤᱱᱰᱟᱥᱴᱨᱤ ᱟᱨᱦᱚᱸ ᱞᱟᱯᱷᱟᱝ ᱛᱮ ᱤᱫᱤ ᱨᱮᱱᱟᱜ ᱠᱩᱨᱩᱢᱩᱴᱩ ᱨᱮ ᱢᱮᱱᱟᱭᱟ ᱟᱥᱟᱢ ᱦᱚᱸ᱾ ᱳᱰᱤᱥᱟ, ᱡᱷᱟᱲᱠᱷᱚᱸᱰ, ᱵᱮᱝᱜᱚᱞ ᱥᱟᱞᱟᱜ ᱱᱤᱛᱚᱜ ᱟᱥᱟᱢ ᱦᱚᱸᱭ ᱡᱚᱯᱲᱟᱣ ᱟᱠᱟᱱᱟ ᱪᱮᱫ ᱞᱮᱠᱟᱛᱮ ᱫᱷᱤᱱᱟᱹᱝ ᱵᱤᱫᱟᱹᱞ ᱛᱮ ᱢᱤᱭᱩᱡᱤᱠ ᱵᱷᱤᱰᱤᱭᱳ ᱤᱱᱰᱟᱥᱴᱨᱤ ᱥᱟᱶᱛᱮ ᱥᱟᱱᱛᱟᱞᱤ ᱯᱷᱤᱞᱢ ᱤᱱᱰᱟᱥᱴᱨᱤ ᱟᱨᱦᱚᱸ ᱞᱟᱦᱟ ᱥᱮᱱ, ᱟᱨᱦᱚᱸ ᱞᱟᱯᱷᱟᱝ ᱥᱮᱱ ᱥᱮᱱᱚᱜᱼᱟ᱾ ᱯᱨᱤᱭᱚ ᱦᱮᱢᱵᱨᱚᱢ ᱮᱠᱴᱚᱨ ᱥᱩᱢᱩᱝ ᱫᱚ ᱵᱟᱝᱟ, ᱥᱮᱨᱮᱧ ᱚᱱᱚᱞᱤᱭᱟᱹ ᱦᱚᱸ ᱠᱟᱱᱟᱭ᱾ ᱡᱟᱦᱟᱸ ᱛᱤᱱᱟᱹᱜ ᱜᱮ ᱟᱡᱟᱜ ᱥᱮᱨᱮᱧ ᱨᱤᱞᱤᱡᱽ ᱟᱠᱟᱱᱟ, ᱚᱸᱰᱮ ᱠᱷᱚᱱ ᱡᱟᱹᱥᱛᱤ ᱠᱟᱭᱛᱮ ᱡᱷᱚᱛᱚ ᱞᱮᱠᱟ ᱫᱷᱟᱨᱟ ᱥᱮᱨᱮᱧ ᱜᱮ ᱟᱡ ᱮ ᱚᱞ ᱟᱠᱟᱫᱼᱟ᱾ ᱟᱡᱟᱜ ᱡᱟᱦᱟᱸ ᱯᱩᱭᱞᱩ ᱢᱤᱭᱩᱡᱤᱠ ᱵᱷᱤᱰᱤᱭᱳ ᱨᱤᱞᱤᱡᱽ ᱞᱮᱱ ᱛᱟᱦᱮᱸᱫ, ᱵᱟᱝ ᱫᱚ ᱧᱮᱞᱛᱮ, ᱚᱱᱟ ᱥᱮᱨᱮᱧ ᱦᱚᱸ ᱟᱡᱟᱜ ᱠᱚᱞᱚᱢ ᱛᱮ ᱜᱟᱵᱟᱱ ᱟᱠᱟᱱᱟ᱾ ᱱᱤᱛᱚᱜ ᱤᱧ ᱥᱟᱞᱟᱜ ᱛᱮ ᱢᱮᱱᱟᱜ ᱟᱠᱟᱫᱮᱭᱟ ᱯᱨᱤᱭᱚ ᱦᱮᱢᱵᱨᱚᱢ ᱜᱚᱢᱠᱮ, ᱟᱥᱟᱢ ᱯᱚᱱᱚᱛ ᱠᱷᱚᱱ, ᱟᱨ ᱟᱥᱟᱢ ᱯᱚᱱᱚᱛ ᱨᱤᱱᱤᱡ ᱢᱤᱫᱴᱟᱝ ᱥᱩᱢᱩᱝ ᱱᱚᱝᱠᱟᱱᱤᱡ ᱚᱞᱨᱟᱣᱩᱱᱰᱟᱨ ᱵᱚᱱ ᱢᱮᱱ ᱫᱟᱲᱮᱭᱟᱜᱼᱟ, ᱡᱟᱦᱟᱸᱭ ᱫᱚ ᱮᱠᱴᱚᱨ ᱠᱟᱱᱟᱭ ᱟᱨ ᱚᱱᱟ ᱥᱟᱶᱛᱮ ᱞᱤᱨᱤᱥᱤᱥᱴ ᱟᱨ ᱴᱤᱪᱟᱨ ᱦᱚᱸ ᱠᱟᱱᱟᱭ, ᱢᱮᱱᱫᱚ ᱢᱟᱪᱮᱫ ᱜᱚᱢᱠᱮ ᱠᱟᱱᱟᱭ᱾ ᱱᱤᱛᱚᱜ ᱜᱟᱯᱟᱞᱢᱟᱨᱟᱣ ᱦᱩᱭᱩᱜᱼᱟ ᱱᱚᱣᱟ ᱮᱠᱴᱤᱝ, ᱟᱡᱟᱜ ᱠᱮᱨᱤᱭᱟᱨ ᱤᱫᱤ ᱠᱟᱛᱮ, ᱱᱤᱛᱚᱜ ᱱᱚᱣᱟ ᱥᱟᱱᱟᱢ ᱞᱮᱠᱟᱱᱟᱜ ᱠᱟᱹᱢᱤ ᱦᱚᱨᱟ ᱤᱫᱤ ᱠᱟᱛᱮ᱾ ᱜᱚᱢᱠᱮ ᱡᱚᱦᱟᱨ, ᱥᱟᱶᱛᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ ᱟᱨ ᱛᱮᱦᱮᱧᱟᱜ ᱥᱟᱴᱟᱨᱰᱮ ᱥᱯᱮᱥᱟᱞ ᱨᱮ᱾ ᱡᱚᱛᱚ ᱠᱚ ᱡᱚᱦᱟᱨ ᱟᱨ ᱟᱹᱰᱤ ᱟᱹᱰᱤ ᱥᱟᱨᱦᱟᱣ ᱱᱚᱣᱟ ᱯᱨᱳᱜᱨᱟᱢ ᱨᱮ ᱤᱧ ᱱᱮᱣᱛᱟ ᱠᱷᱟᱹᱛᱤᱨ᱾ ᱴᱨᱟᱭᱤᱵᱽ ᱴᱤᱵᱷᱤ ᱨᱮᱱ ᱡᱟᱦᱟᱸ ᱛᱤᱱᱟᱹᱜ ᱠᱟᱹᱢᱤ ᱦᱚᱲ ᱢᱮᱱᱟᱜ ᱠᱚᱣᱟ, ᱴᱨᱟᱭᱤᱵᱽ ᱴᱤᱵᱷᱤ ᱨᱮᱱ ᱡᱟᱦᱟᱸ ᱛᱤᱱᱟᱹᱜ ᱫᱚᱨᱥᱚᱠ ᱠᱚ ᱢᱮᱱᱟᱜ ᱠᱚᱣᱟ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱜᱚᱢᱠᱮ, ᱢᱤᱫᱴᱟᱝ ᱠᱩᱠᱢᱩ ᱡᱟᱦᱟᱸ ᱛᱟᱦᱮᱸ ᱠᱟᱱᱟ ᱢᱟᱲᱟᱝ, ᱟᱢᱟᱜ ᱜᱤᱫᱽᱨᱟᱹ ᱡᱚᱠᱷᱚᱱ ᱠᱷᱚᱱ ᱠᱩᱠᱢᱩ ᱛᱟᱦᱮᱸ ᱠᱟᱱ ᱛᱟᱢᱟ, ᱚᱱᱟ ᱠᱩᱠᱢᱩ ᱛᱤᱥ ᱥᱟᱹᱨᱤ ᱞᱮᱠᱟᱢ ᱟᱹᱭᱠᱟᱹᱣ ᱠᱮᱜᱼᱟ? ᱢᱤᱫ ᱦᱤᱥᱟᱹᱵ ᱛᱮ ᱢᱤᱫᱴᱟᱝ ᱛᱚ ᱚᱱᱠᱟᱱᱟᱜ ᱡᱟᱭᱜᱟ ᱛᱟᱦᱮᱸ ᱠᱚᱜ, ᱢᱟᱱᱮ, ᱵᱟᱝᱟ, ᱱᱚᱰᱮ ᱜᱤᱧ ᱴᱟᱨᱦᱟᱜᱼᱟ, ᱤᱱᱟᱹ ᱛᱟᱭᱚᱢ ᱛᱮ ᱱᱚᱰᱮ ᱠᱷᱚᱱ ᱜᱮ ᱱᱤᱛᱚᱜ ᱫᱚ ᱠᱟᱹᱢᱤ ᱮᱛᱚᱦᱚᱵ ᱩᱛᱟᱹᱨ ᱦᱩᱭᱩᱜᱼᱟ, ᱱᱚᱣᱟ ᱜᱮ ᱛᱤᱧ ᱤᱧᱟᱹᱜ ᱟᱞᱴᱤᱢᱮᱴ ᱜᱳᱞ ᱢᱤᱫᱴᱟᱝ ᱛᱟᱦᱮᱸ ᱠᱟᱱᱟ᱾ ᱚᱠᱟ ᱥᱚᱢᱚᱭ ᱱᱚᱣᱟ ᱠᱚ ᱟᱢᱮᱢ ᱟᱹᱭᱠᱟᱹᱣ ᱠᱮᱜᱼᱟ? ᱤᱧ ᱴᱷᱤᱠ ᱩᱭᱦᱟᱹᱨ ᱪᱤᱱᱛᱟᱹ ᱢᱟ ᱞᱟᱦᱟ ᱠᱷᱚᱱ ᱜᱮ ᱛᱟᱦᱮᱸ ᱠᱟᱱᱟ, ᱢᱮᱱᱠᱷᱟᱱ 2018-19 ᱠᱷᱚᱱ, ᱢᱟᱱᱮ, ᱩᱱ ᱚᱠᱛᱮ ᱨᱮᱫᱚ ᱤᱧ ᱤᱱᱟᱹ ᱞᱟᱦᱟ ᱟᱭᱢᱟ ᱟᱭᱢᱟ ᱮᱴᱟᱜᱟᱜ ᱤᱧ ᱠᱟᱹᱢᱤ ᱠᱤᱫᱟᱹᱧ᱾ ᱢᱮᱱᱠᱷᱟᱱ 18-19 ᱡᱟᱦᱟᱸ ᱩᱱ ᱚᱠᱛᱮ ᱫᱚ, ᱢᱟᱱᱮ, ᱤᱧᱟᱹᱜ ᱢᱤᱫᱴᱮᱡ ᱢᱚᱱ ᱨᱮ ᱱᱚᱝᱠᱟᱱ ᱦᱩᱫᱤᱥ ᱦᱮᱡ ᱮᱱᱟ, ᱡᱟᱦᱟᱸ ᱛᱤᱱᱟᱹᱜ ᱜᱤᱧ ᱠᱟᱹᱢᱤ, ᱢᱮᱱᱠᱷᱟᱱ, ᱢᱟᱱᱮ, ᱥᱮᱴᱤᱥᱯᱷᱮᱠᱥᱚᱱ ᱵᱟᱝ ᱦᱤᱡᱩᱜ ᱠᱟᱱ ᱛᱟᱦᱮᱱᱟ᱾ ᱡᱟᱦᱟᱸ ᱨᱮᱜᱮᱧ ᱪᱟᱞᱟᱜ, ᱚᱸᱰᱮ ᱠᱟᱹᱢᱤᱭᱟᱹᱧ, ᱠᱟᱹᱢᱤᱭᱟᱹᱧ, ᱟᱨ 6-7 ᱢᱟᱹᱦᱱᱟᱹ ᱛᱷᱚᱲᱟ ᱜᱟᱱ ᱠᱟᱹᱢᱤ ᱠᱤᱫᱟᱹᱧ, ᱤᱱᱟᱹ ᱛᱟᱭᱚᱢ ᱛᱮ, ᱢᱟᱱᱮ, ᱢᱚᱱ ᱨᱮ ᱱᱚᱝᱠᱟ ᱦᱤᱡᱩᱜᱼᱟ, ᱢᱟᱱᱮ, ᱡᱟᱦᱟᱸ ᱥᱮᱴᱤᱥᱯᱷᱮᱠᱥᱚᱱ ᱠᱟᱹᱢᱤ ᱠᱟᱛᱮ ᱧᱟᱢᱚᱜᱼᱟ ᱱᱤᱡᱮᱨᱟᱜ ᱤᱭᱟᱹ ᱨᱮ, ᱥᱮᱴᱤᱥᱯᱷᱮᱠᱥᱚᱱ ᱢᱚᱱ ᱨᱮ ᱵᱟᱝ ᱵᱩᱡᱷᱟᱹᱜ ᱠᱟᱱ ᱛᱟᱦᱮᱱᱟ᱾ ᱢᱮᱱᱠᱷᱟᱱ ᱤᱧᱤᱧ ᱵᱟᱲᱟᱭᱟ ᱡᱟᱦᱟᱸ ᱛᱤᱱ ᱨᱮ ᱱᱚᱣᱟ ᱞᱟᱭᱤᱱ ᱨᱮ, ᱢᱟᱱᱮ, ᱯᱷᱤᱞᱢ ᱨᱮᱱᱟᱜ ᱠᱟᱹᱢᱤ ᱨᱮᱱᱟᱜ ᱡᱚᱠᱷᱚᱱ ᱤᱧ ᱦᱩᱫᱤᱥ ᱞᱮᱱᱠᱷᱟᱱ ᱜᱮ ᱠᱟᱹᱢᱤᱭᱟᱹᱧ, ᱤᱱᱟᱹ ᱨᱮᱜᱮ, ᱢᱟᱱᱮ, ᱢᱚᱱ ᱨᱮ ᱟᱹᱰᱤ ᱨᱟᱹᱥᱠᱟᱹᱧ ᱵᱩᱡᱷᱟᱹᱣᱟ᱾ ᱤᱧ ᱚᱱᱟ ᱠᱷᱟᱹᱛᱤᱨ 2018 ᱨᱮ, ᱢᱟᱱᱮ, ᱢᱤᱫᱴᱮᱡ ᱮᱞᱵᱟᱢ ᱥᱩᱴ ᱞᱮᱜᱼᱟ ᱞᱮ, ᱟᱫᱚ ᱚᱱᱟ ᱫᱚ ᱚᱱᱠᱟ ᱨᱤᱞᱤᱡᱽ ᱵᱟᱝ ᱦᱩᱭ ᱞᱮᱱᱟ᱾ ᱤᱱᱟᱹ ᱞᱟᱦᱟ ᱦᱚᱸ ᱚᱨᱡᱩᱱ ᱫᱟ ᱨᱤᱭᱮᱞ ᱯᱷᱟᱭᱴᱟᱨ 2011, 13 ᱨᱮ ᱥᱩᱴᱤᱝ ᱦᱩᱭ ᱞᱮᱱᱟ ᱜᱚᱰᱰᱟ᱾ ᱚᱱᱟ ᱨᱮᱫᱚ ᱪᱟᱞᱟᱣ ᱞᱮᱱ ᱜᱤᱭᱟᱹᱧ, ᱥᱩᱴ ᱨᱮᱧ ᱪᱟᱞᱟᱣ ᱞᱮᱱᱟ, ᱢᱮᱱᱠᱷᱟᱱ ᱵᱟᱹᱧ ᱥᱩᱴ ᱫᱟᱲᱮᱭᱟᱫᱟ᱾ ᱛᱚ ᱮᱥᱮ ᱮᱱᱨᱮᱦᱚᱸ ᱚᱱᱟ ᱨᱮᱦᱚᱸ ᱢᱤᱫᱴᱮᱱ ᱛᱟᱦᱮᱸ ᱠᱟᱱᱟ, ᱮᱥ ᱮ ᱞᱤᱨᱤᱥᱤᱥᱴ ᱱᱚᱣᱟ ᱨᱮᱧ ᱠᱟᱹᱢᱤ ᱠᱮᱫᱟ᱾ ᱤᱱᱟᱹ ᱛᱟᱭᱚᱢ ᱫᱚ ᱚᱱᱠᱟ ᱚᱯᱚᱨᱪᱩᱱᱤᱴᱤ ᱵᱟᱝ ᱛᱟᱦᱮᱸ ᱠᱟᱱ ᱛᱮ ᱵᱟᱹᱧ ᱠᱟᱹᱢᱤ ᱫᱟᱲᱮ ᱠᱟᱣᱫᱟ᱾ ᱤᱱᱟᱹ ᱛᱟᱭᱚᱢ ᱛᱮ 2018 ᱨᱮ ᱛᱷᱚᱲᱟ ᱠᱟᱹᱢᱤ ᱦᱩᱭ ᱞᱮᱱᱟ, ᱢᱮᱱᱠᱷᱟᱱ ᱚᱰᱤᱭᱮᱱᱥ ᱠᱚ ᱛᱟᱞᱟᱨᱮ ᱵᱟᱝ ᱨᱤᱞᱤᱡᱽ ᱞᱮᱱᱟ᱾ ᱤᱱᱟᱹ ᱛᱟᱭᱚᱢ 2020 ᱨᱮ, 2020 ᱨᱮ ᱯᱷᱟᱨᱥᱴ ᱤᱧᱟᱹᱜ ᱢᱤᱫᱴᱮᱡ ᱮᱞᱵᱟᱢ ᱦᱮᱡ ᱮᱱᱟ, ᱵᱟᱝ ᱫᱚ ᱧᱮᱞᱛᱮ, ᱡᱟᱦᱟᱸ ᱥᱤᱠᱤᱢ ᱜᱮᱝᱴᱚᱠ ᱨᱮᱞᱮ ᱠᱟᱫᱟ᱾ ᱚᱱᱟ᱾ ᱯᱨᱤᱭᱚ ᱜᱚᱢᱠᱮ, ᱞᱤᱨᱤᱥᱤᱥᱴ ᱱᱚᱣᱟ ᱢᱤᱫ ᱞᱮᱠᱟᱛᱮ, ᱟᱨ ᱤᱱᱟᱹ ᱛᱟᱭᱚᱢ ᱛᱮ ᱢᱤᱫᱴᱟᱝ ᱟᱨᱴᱤᱥᱴ ᱢᱟ ᱢᱤᱫ ᱦᱚᱲ ᱠᱟᱱ ᱜᱮᱭᱟ, ᱤᱱᱟᱹ ᱨᱮᱦᱚᱸ ᱢᱤᱫ ᱦᱤᱥᱟᱹᱵ ᱛᱮ ᱡᱩᱫᱤ ᱧᱮᱞ ᱠᱚᱣᱟ ᱞᱤᱨᱤᱥᱤᱥᱴ, ᱤᱱᱟᱹ ᱛᱟᱭᱚᱢ ᱛᱮ ᱮᱠᱴᱤᱝ, ᱱᱚᱣᱟ ᱵᱟᱨᱭᱟ ᱦᱚᱲ ᱫᱚᱠᱚ ᱩᱭᱦᱟᱹᱨᱟ ᱵᱷᱮᱜᱟᱨ ᱵᱷᱮᱜᱟᱨ ᱦᱚᱸ ᱦᱩᱭ ᱠᱚᱜᱼᱟ᱾ ᱟᱹᱰᱤ ᱠᱚᱢ ᱦᱚᱲ ᱢᱮᱱᱟᱜ ᱠᱚᱣᱟ ᱡᱟᱦᱟᱸᱭ ᱞᱤᱨᱤᱥᱤᱥᱴ ᱦᱚᱸ ᱠᱟᱱᱟ ᱠᱚ, ᱚᱱᱟ ᱥᱟᱶ ᱥᱟᱶᱛᱮ ᱟᱠᱚ ᱮᱠᱴᱤᱝ ᱦᱚᱸᱠᱚ ᱠᱚᱨᱟᱣᱮᱫᱼᱟ, ᱚᱱᱟ ᱥᱟᱶ ᱥᱟᱶᱛᱮ ᱠᱟᱹᱡ ᱠᱟᱹᱡ ᱰᱤᱨᱮᱠᱥᱚᱱ ᱨᱮᱦᱚᱸ ᱟᱨ ᱵᱟᱝ ᱰᱤᱥᱤᱥᱚᱱ ᱢᱮᱠᱤᱝ ᱨᱮᱦᱚᱸ ᱟᱠᱚᱣᱟᱜ ᱚᱱᱠᱟᱱᱟᱜ ᱜᱚᱲᱚ ᱥᱚᱯᱚᱦᱚᱫ ᱛᱟᱦᱮᱱ ᱠᱟᱱᱟ᱾ ᱢᱮᱱᱠᱷᱟᱱ ᱱᱚᱣᱟ ᱱᱤᱛᱚᱜ ᱚᱠᱛᱚ ᱨᱮ ᱧᱮᱞ ᱦᱩᱭᱩᱜ ᱠᱷᱟᱱ ᱫᱚ ᱡᱟᱦᱟᱸ ᱯᱨᱚᱰᱟᱠᱥᱚᱱ ᱦᱟᱣᱩᱥ ᱥᱟᱞᱟᱜ ᱟᱢ ᱡᱚᱯᱲᱟᱣ ᱢᱮᱱᱟᱜ ᱢᱮᱭᱟ, ᱡᱚᱛᱚ ᱠᱷᱚᱱ ᱡᱟᱹᱥᱛᱤ ᱚᱱᱟ ᱤᱫᱤ ᱠᱟᱛᱮᱱ ᱜᱮ ᱜᱟᱞᱢᱟᱨᱟᱣ ᱦᱚᱸ ᱪᱟᱨᱪᱟ ᱦᱚᱸ ᱢᱮᱱᱟᱜ ᱟᱠᱟᱫ ᱜᱮᱭᱟ, ᱟᱨ ᱠᱮ ᱥᱤᱱᱮ ᱯᱨᱚᱰᱟᱠᱥᱚᱱ᱾ ᱱᱚᱣᱟ ᱥᱟᱞᱟᱜ ᱱᱚᱰᱮ ᱨᱮ ᱡᱟᱦᱟᱸᱭ ᱢᱮᱱᱟᱜ ᱠᱚᱣᱟ ᱟᱵᱚ ᱥᱟᱱᱛᱟᱲ ᱵᱟᱝ ᱠᱟᱱᱟ ᱠᱚ, ᱱᱚᱱ ᱥᱟᱱᱛᱟᱲ ᱠᱟᱱᱟ ᱠᱚ, ᱤᱱᱟᱹ ᱨᱮᱦᱚᱸ ᱱᱩᱠᱩ ᱥᱟᱞᱟᱜ ᱛᱮ ᱱᱩᱱᱟᱹᱜ ᱵᱮᱥ ᱢᱤᱫᱴᱟᱝ ᱠᱳᱚᱨᱰᱤᱱᱮᱥᱚᱱ ᱫᱚᱦᱚ ᱠᱟᱛᱮᱫ ᱱᱩᱱᱟᱹᱜ ᱵᱮᱥ ᱠᱟᱹᱢᱤ ᱨᱮᱱᱟᱜ ᱤᱱᱥᱯᱤᱨᱮᱥᱚᱱ ᱚᱠᱟᱨᱮ ᱧᱟᱢ ᱮᱱᱟ, ᱟᱨ ᱵᱟᱝ ᱪᱮᱫ ᱞᱮᱠᱟᱨᱮ ᱟᱯᱮ ᱡᱷᱚᱛᱚ ᱦᱚᱲ ᱢᱤᱫᱴᱟᱝ ᱴᱤᱢ ᱯᱮ ᱵᱮᱱᱟᱣ ᱮᱱᱟ, ᱱᱚᱣᱟ ᱛᱟᱭᱚᱢ ᱨᱮ ᱠᱟᱹᱦᱱᱤ ᱪᱮᱫ ᱞᱮᱠᱟᱱᱟᱜ ᱢᱮᱱᱟᱜ ᱟᱠᱟᱫᱼᱟ? ᱟᱞᱮ ᱡᱚᱠᱷᱚᱱ ᱟᱨ ᱠᱮ ᱥᱤᱱᱦᱟ ᱯᱨᱚᱰᱟᱠᱥᱚᱱ ᱫᱚ ᱟᱹᱰᱤ ᱞᱟᱦᱟ ᱠᱷᱚᱱ ᱜᱮ ᱠᱟᱹᱢᱤ ᱠᱟᱱ ᱛᱟᱦᱮᱱᱟ᱾ ᱟᱞᱮ ᱥᱟᱱᱛᱟᱞᱤ ᱨᱮ ᱵᱟᱭ ᱠᱟᱹᱢᱤ ᱟᱠᱟᱫ, ᱢᱮᱱᱠᱷᱟᱱ ᱮᱴᱟᱜ ᱮᱴᱟᱜ ᱮᱥᱟᱢᱤᱥ ᱥᱚᱝ ᱥᱮ ᱨᱟᱵᱷᱟ ᱟᱨ ᱵᱮᱝᱜᱚᱞᱤ, ᱨᱟᱡᱽᱵᱚᱝᱥᱤ, ᱚᱱᱟ ᱠᱚ ᱥᱮᱨᱮᱧ ᱨᱮ ᱟᱨ ᱠᱮ ᱥᱤᱱᱦᱟ ᱯᱨᱚᱰᱟᱠᱥᱚᱱ ᱟᱹᱰᱤ ᱢᱟᱲᱟᱝ ᱠᱷᱚᱱᱮ ᱠᱟᱹᱢᱤ, 2014 ᱠᱷᱚᱱᱮ᱾ ᱢᱮᱱᱠᱷᱟᱱ ᱦᱩᱭᱱᱟ ᱪᱮᱫ, 2018 ᱨᱮ ᱢᱤᱫᱴᱮᱡ ᱴᱤᱢ ᱦᱩᱭᱱᱟ᱾ ᱴᱤᱢ ᱦᱩᱭᱱᱟ, ᱩᱱ ᱚᱠᱛᱮ ᱨᱮᱫᱚ ᱤᱧ ᱵᱟᱹᱧ ᱛᱟᱦᱮᱸ ᱠᱟᱱᱟ᱾ 2018 ᱨᱮ ᱡᱚᱠᱷᱚᱱ ᱢᱤᱫᱴᱮᱡ ᱴᱤᱢ ᱦᱩᱭᱱᱟ, ᱯᱩᱨᱟᱹ ᱴᱤᱢ ᱦᱩᱭᱱᱟ, ᱩᱱ ᱚᱠᱛᱮ ᱨᱮᱫᱚ ᱤᱧ ᱵᱟᱹᱧ ᱛᱟᱦᱮᱸ ᱠᱟᱱᱟ᱾ ᱛᱚ ᱤᱧ ᱡᱚᱠᱷᱚᱱ ᱤᱧᱟᱹᱜ ᱥᱩᱴ ᱨᱮᱱᱟᱜ ᱤᱪᱪᱷᱟ ᱛᱟᱦᱮᱸ ᱠᱟᱱᱟ, ᱛᱚ ᱱᱚᱰᱮ ᱠᱷᱚᱱ ᱜᱮ ᱤᱧ ᱦᱚᱸ ᱴᱮᱠᱱᱤᱥᱤᱭᱟᱱ ᱤᱧ ᱦᱟᱭᱟᱨ ᱞᱮᱫ ᱠᱚᱣᱟ ᱚᱱᱟ ᱥᱩᱴ ᱞᱟᱹᱜᱤᱫ᱾ ᱟᱞᱮ ᱠᱷᱚᱱ ᱜᱮ ᱨᱟᱭᱢᱩᱞ ᱠᱷᱟᱱ ᱩᱱᱤ ᱦᱚᱦᱚ ᱟᱫᱮ ᱛᱟᱦᱮᱱᱟ᱾ ᱛᱚ ᱩᱱ ᱨᱮᱜᱮ ᱡᱚᱠᱷᱚᱱ ᱤᱧᱟᱹᱜ ᱯᱷᱟᱨᱥᱴ ᱮᱞᱵᱟᱢ ᱚᱱᱟ ᱥᱩᱴ ᱦᱩᱭ ᱞᱮᱱᱟ, ᱢᱤᱫᱴᱮᱡ ᱥᱮᱨᱮᱧ, ᱴᱨᱟᱰᱤᱥᱚᱱᱟᱞ ᱥᱮᱨᱮᱧ, ᱩᱱ ᱚᱠᱛᱮ ᱨᱮᱜᱮ ᱩᱯᱨᱩᱢ ᱦᱩᱭᱱᱟ᱾ ᱛᱚ ᱤᱱᱟᱹ ᱛᱟᱭᱚᱢ, ᱚᱱᱟ ᱥᱮᱨᱮᱧ ᱥᱩᱴ ᱛᱟᱭᱚᱢ, ᱤᱱᱟᱹ ᱥᱮᱨᱮᱧ ᱥᱩᱴ ᱛᱟᱭᱚᱢ ᱱᱚᱰᱮ ᱟᱨ ᱠᱮ ᱥᱤᱱᱦᱟ ᱯᱨᱚᱰᱟᱠᱥᱚᱱ ᱨᱮ ᱟᱭᱢᱟ ᱦᱚᱲ ᱱᱚᱰᱮ ᱮᱡ ᱮ ᱴᱤᱢ ᱞᱮ ᱠᱟᱹᱢᱤ ᱠᱮᱫᱟ, ᱮᱡ ᱮ ᱴᱤᱢ ᱞᱮ ᱛᱟᱦᱮᱸ ᱠᱟᱱᱟ᱾ ᱟᱭᱢᱟ ᱦᱚᱲ ᱜᱮᱞᱮ ᱛᱟᱦᱮᱸ ᱠᱟᱱᱟ, ᱦᱟᱞᱟᱝᱠᱤ ᱱᱤᱛᱚᱜ ᱩᱱᱟᱹᱜ ᱵᱟᱹᱱᱩᱜ ᱞᱮᱭᱟ, ᱢᱮᱱᱠᱷᱟᱱ ᱮᱛᱚᱦᱚᱵ ᱨᱮᱫᱚ ᱟᱭᱢᱟ ᱦᱚᱲ ᱞᱮ ᱛᱟᱦᱮᱸ ᱠᱟᱱᱟ᱾ ᱤᱱᱟᱹ ᱛᱟᱭᱚᱢ ᱛᱷᱚᱲᱟ ᱫᱤᱱ ᱠᱟᱹᱢᱤ ᱦᱩᱭᱱᱟ ᱟᱞᱮ ᱯᱨᱚᱰᱟᱠᱥᱚᱱ ᱴᱤᱢ ᱨᱮ ᱱᱚᱰᱮ ᱵᱷᱟᱭ ᱟᱨ ᱱᱤᱛᱚᱜ ᱡᱟᱦᱟᱸ ᱠᱳᱨᱤᱭᱳᱜᱨᱟᱯᱷᱤ ᱢᱮᱱᱟᱭᱟ ᱪᱚᱢᱯᱚᱠ ᱵᱚᱨᱢᱚᱱ, ᱤᱱᱟᱹ ᱛᱟᱭᱚᱢ ᱟᱭᱢᱟ ᱦᱚᱲ ᱠᱚ ᱛᱟᱦᱮᱸ ᱠᱟᱱᱟ ᱠᱚ, ᱢᱮᱱᱠᱷᱟᱱ ᱠᱟᱹᱢᱤ ᱠᱟᱹᱢᱤ ᱛᱮ ᱛᱷᱚᱲᱟ ᱫᱤᱱ ᱠᱟᱹᱢᱤ ᱛᱟᱭᱚᱢ ᱩᱱᱠᱩ ᱪᱮᱫ ᱪᱚ ᱠᱚ ᱦᱩᱫᱤᱥ ᱠᱮᱫ, ᱪᱮᱫ ᱪᱚᱝ ᱠᱚ ᱤᱭᱟᱹᱭᱮᱱ, ᱢᱟᱱᱮ ᱟᱠᱚ ᱟᱠᱚ ᱛᱮᱜᱮ ᱵᱟᱹᱭ ᱵᱟᱹᱭ ᱛᱮᱠᱚ ᱵᱷᱮᱜᱟᱨ ᱮᱱᱟ᱾ ᱢᱮᱱᱠᱷᱟᱱ ᱱᱤᱛᱚᱜ ᱫᱚ ᱛᱷᱚᱲᱟ ᱠᱚᱢ ᱦᱚᱲ ᱜᱮ ᱢᱮᱱᱟᱜ ᱞᱮᱭᱟ ᱴᱤᱢ ᱨᱮ᱾ ᱢᱮᱱᱠᱷᱟᱱ ᱱᱤᱛᱚᱜ ᱡᱟᱦᱟᱸ ᱦᱚᱲ ᱜᱮ ᱢᱮᱱᱟᱜ ᱞᱮᱭᱟ, ᱟᱹᱰᱤ ᱵᱮᱥ ᱢᱮᱱᱟᱜ ᱞᱮᱭᱟ᱾ ᱢᱟᱱᱮ ᱡᱚᱛᱚ ᱦᱚᱲᱟᱜ ᱦᱩᱫᱤᱥ, ᱡᱚᱛᱚ ᱦᱚᱲᱟᱜ ᱢᱚᱱ, ᱡᱚᱛᱚ ᱦᱚᱲᱟᱜ ᱤᱪᱪᱷᱟ ᱟᱨ ᱡᱟᱦᱟᱸ ᱯᱮᱥᱚᱱ ᱢᱮᱱᱟᱜᱼᱟ ᱡᱚᱛᱚ ᱦᱚᱲᱟᱜ, ᱮᱠᱫᱚᱢ ᱢᱤᱫ᱾ ᱟᱨ ᱟᱞᱮ ᱱᱚᱰᱮ ᱠᱷᱟᱹᱞᱤ ᱤᱧ ᱢᱟᱧ ᱦᱩᱭᱱᱟ ᱥᱟᱱᱛᱷᱟᱞ, ᱤᱱᱟᱹ ᱛᱟᱭᱚᱢ ᱨᱟᱭᱢᱩᱞ ᱵᱷᱟᱭ, ᱡᱟᱦᱟᱸ ᱨᱟᱭᱢᱩᱞ ᱠᱷᱟᱱ, ᱩᱱᱤ ᱡᱩᱫᱟᱹ ᱜᱮᱭᱟ, ᱪᱚᱢᱯᱚᱠ ᱵᱚᱨᱢᱚᱱ, ᱩᱱᱤ ᱡᱟᱦᱟᱸ ᱡᱩᱫᱟᱹ ᱜᱮᱭᱟ, ᱤᱱᱟᱹ ᱛᱟᱭᱚᱢ ᱴᱤᱢ ᱨᱮ ᱟᱞᱮ ᱡᱟᱦᱟᱸ ᱮᱠᱴᱨᱮᱥ ᱢᱮᱱᱟᱭᱟ ᱢᱤᱨᱟᱱᱰᱟ ᱫᱟᱥ, ᱩᱱᱤ ᱦᱚᱸ ᱡᱩᱫᱟᱹ ᱜᱮᱭᱟ᱾ ᱟᱞᱮ ᱡᱚᱛᱚ ᱦᱚᱲ ᱛᱤᱱᱟᱹᱜ ᱦᱚᱲ ᱢᱮᱱᱟᱜ ᱞᱮᱭᱟ ᱱᱚᱰᱮ, ᱪᱷᱚᱭ ᱥᱟᱛ ᱡᱚᱱ ᱢᱮᱱᱟᱜ ᱞᱮᱭᱟ, ᱢᱟᱱᱮ ᱰᱤᱯᱷᱟᱨᱮᱱᱴ ᱠᱚᱢᱭᱩᱱᱤᱴᱤ ᱠᱷᱚᱱ, ᱰᱤᱯᱷᱟᱨᱮᱱᱴ ᱠᱟᱞᱪᱟᱨ ᱠᱷᱚᱱ᱾ ᱢᱮᱱᱠᱷᱟᱱ ᱰᱮᱰᱤᱠᱮᱥᱚᱱ ᱫᱚ ᱢᱤᱫᱴᱟᱝ ᱜᱮ ᱛᱟᱯᱮᱭᱟ, ᱰᱮᱰᱤᱠᱮᱥᱚᱱ ᱫᱚ ᱢᱤᱫᱴᱟᱝ ᱠᱟᱱᱟ, ᱵᱮᱥ ᱠᱷᱚᱱ ᱵᱮᱥ ᱢᱤᱭᱩᱡᱤᱠ ᱵᱷᱤᱰᱤᱭᱳ, ᱵᱮᱥ ᱠᱷᱚᱱ ᱵᱮᱥ ᱠᱟᱹᱢᱤ, ᱱᱚᱣᱟ ᱰᱮᱰᱤᱠᱮᱥᱚᱱ ᱢᱮᱱᱟᱜ ᱛᱟᱯᱮᱭᱟ᱾ ᱦᱮᱸ, ᱡᱚᱛᱚ ᱦᱚᱲᱟᱜ ᱱᱤᱭᱟᱹ ᱜᱮ, ᱱᱚᱣᱟ ᱜᱮ ᱤᱪᱪᱷᱟ ᱢᱮᱱᱟᱜᱼᱟ᱾ ᱠᱷᱟᱹᱞᱤ ᱢᱤᱭᱩᱡᱤᱠ ᱵᱷᱤᱰᱤᱭᱳ, ᱟᱞᱮ ᱡᱚᱛᱚ ᱦᱚᱲᱟᱜ ᱴᱟᱨᱜᱮᱴ ᱢᱮᱱᱟᱜᱼᱟ ᱥᱮ ᱡᱚᱛᱚ ᱦᱚᱲᱟᱜ ᱤᱪᱪᱷᱟ ᱢᱮᱱᱟᱜᱼᱟ ᱡᱮ ᱯᱷᱤᱞᱢ, ᱢᱤᱫᱴᱮᱡ ᱥᱟᱱᱛᱷᱟᱞᱤ ᱯᱷᱤᱞᱢ ᱟᱞᱮ ᱡᱟᱹᱨᱩᱲ ᱱᱤᱦᱟᱹᱛ ᱞᱮ ᱵᱮᱱᱟᱣᱟ᱾ ᱟᱞᱮ ᱞᱟᱥᱴ ᱤᱭᱟᱨ ᱠᱷᱚᱱ ᱠᱩᱨᱩᱢᱩᱴᱩ ᱪᱟᱞᱟᱜ ᱠᱟᱱᱟ, ᱯᱨᱤ ᱯᱨᱚᱰᱟᱠᱥᱚᱱ ᱨᱮᱱᱟᱜ ᱠᱟᱹᱢᱤ ᱦᱩᱭᱩᱜ ᱠᱟᱱᱟ, ᱱᱤᱛᱚᱜ ᱠᱟᱹᱢᱤ ᱵᱟᱝ ᱦᱩᱭ ᱠᱟᱱᱟ, ᱢᱮᱱᱠᱷᱟᱱ ᱠᱟᱹᱢᱤ ᱟᱞᱮ ᱱᱤᱭᱟᱹ ᱮᱯᱨᱤᱞ, ᱢᱮ ᱵᱷᱤᱛᱨᱤ ᱨᱮ ᱥᱩᱴ ᱦᱩᱭᱩᱜᱼᱟ᱾ ᱡᱚᱛᱚ ᱠᱟᱹᱢᱤ ᱦᱩᱭ ᱠᱟᱱᱟ ᱞᱟᱦᱟ ᱵᱚᱪᱷᱚᱨ ᱠᱷᱚᱱ᱾ ᱛᱚᱵᱮ ᱥᱟᱹᱜᱩᱱ ᱠᱷᱚᱵᱚᱨ ᱱᱚᱣᱟ ᱠᱟᱱᱟ, ᱟᱥᱟᱢ ᱯᱚᱱᱚᱛ ᱠᱷᱚᱱ ᱥᱟᱱᱛᱟᱲ ᱨᱮᱱᱟᱜ ᱢᱤᱫᱴᱟᱝ ᱯᱷᱤᱞᱢ ᱵᱮᱱᱟᱜᱼᱟ, ᱚᱱᱟ ᱦᱚᱸ ᱱᱤᱛᱚᱜ ᱟᱨ ᱠᱮ ᱥᱤᱱᱮ ᱯᱨᱚᱰᱟᱠᱥᱚᱱ ᱯᱟᱥᱴᱟ ᱥᱮᱱ ᱠᱷᱚᱱ ᱡᱟᱦᱟᱸ ᱥᱟᱡ ᱥᱟᱯᱲᱟᱣ ᱦᱩᱭᱩᱜᱼᱟ, ᱚᱱᱟ ᱨᱮᱱᱟᱜ ᱠᱣᱟᱞᱤᱴᱤ ᱥᱟᱱᱟᱢ ᱦᱚᱲ ᱠᱚ ᱧᱮᱞ ᱟᱠᱟᱫᱼᱟ ᱠᱚ, ᱟᱨ ᱟᱯᱮᱭᱟᱜ ᱠᱟᱹᱢᱤ ᱨᱮᱱᱟᱜ ᱰᱮᱰᱤᱠᱮᱥᱚᱱ ᱟᱨ ᱚᱱᱟ ᱦᱤᱥᱟᱹᱵ ᱛᱮ ᱟᱯᱮᱭᱟᱜ ᱟᱣᱩᱴᱯᱩᱴ ᱦᱚᱸ ᱥᱟᱱᱟᱢ ᱦᱚᱲ ᱠᱚ ᱧᱮᱞ ᱟᱠᱟᱫᱼᱟ ᱠᱚ᱾ ᱱᱚᱣᱟ ᱠᱚ ᱵᱟᱵᱚᱫ ᱛᱮ ᱜᱟᱞᱢᱟᱨᱟᱣ ᱛᱚᱸᱜᱮ ᱛᱟᱦᱮᱱᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱱᱤᱛᱚᱜ ᱤᱧ ᱛᱟᱦᱮᱱ ᱠᱟᱱᱟ᱾ ᱡᱤᱨᱟᱹᱣ ᱛᱟᱭᱚᱢ ᱱᱚᱣᱟ ᱠᱚ ᱵᱟᱵᱚᱫ ᱛᱮ ᱟᱨ ᱠᱟᱹᱴᱤᱡ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱥᱮᱴᱟᱨᱰᱮ ᱥᱯᱮᱥᱟᱞ ᱨᱮ ᱛᱚᱸᱜᱮ ᱢᱮᱱᱟᱜᱼᱟ ᱜᱟᱞᱢᱟᱨᱟᱣ ᱯᱨᱤᱭᱚ ᱦᱮᱢᱵᱨᱚᱢ ᱜᱚᱢᱠᱮ ᱥᱟᱞᱟᱜ ᱛᱮ᱾ ᱟᱨ ᱯᱨᱤᱭᱚ ᱦᱮᱢᱵᱨᱚᱢ ᱜᱚᱢᱠᱮ ᱢᱮᱱ ᱞᱮᱠᱷᱟᱱ ᱥᱟᱱᱟᱢ ᱦᱚᱲ ᱩᱯᱨᱩᱢ ᱟᱠᱟᱫᱮᱭᱟ ᱠᱚ᱾ ᱱᱤᱛᱚᱜᱟᱜ ᱚᱠᱛᱚ ᱨᱮ ᱟᱹᱰᱤ ᱠᱚᱢ ᱫᱤᱱ ᱵᱷᱤᱛᱤᱨ ᱨᱮ ᱟᱹᱰᱤ ᱢᱟᱨᱟᱝ ᱢᱤᱫᱴᱟᱝ ᱩᱯᱨᱩᱢ ᱥᱟᱶᱛᱮ ᱢᱟᱹᱱ ᱦᱚᱸ ᱟᱨᱡᱟᱣ ᱫᱟᱲᱮ ᱟᱠᱟᱫᱼᱟᱭ ᱟᱡᱟᱜ ᱠᱟᱹᱢᱤ ᱦᱚᱨᱟ ᱤᱫᱤ ᱠᱟᱛᱮᱫ᱾ ᱱᱤᱛᱚᱜ ᱜᱟᱞᱢᱟᱨᱟᱣ ᱛᱚᱸᱜᱮ ᱢᱮᱱᱟᱜᱼᱟ᱾ ᱞᱟᱦᱟ ᱥᱮᱫᱟᱜ ᱤᱧᱟᱹᱜ ᱢᱤᱫᱴᱟᱝ ᱟᱹᱰᱤ ᱞᱟᱹᱠᱛᱤᱭᱟᱱᱟᱜ ᱢᱤᱫᱴᱟᱝ ᱠᱩᱠᱞᱤ ᱢᱮᱱᱟᱜ ᱟᱠᱟᱫᱼᱟ᱾ ᱜᱚᱢᱠᱮ, ᱡᱩᱫᱤ ᱧᱮᱞ ᱦᱩᱭᱩᱜᱼᱟ, ᱟᱵᱚᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱟᱵᱚᱨᱮᱱ ᱵᱷᱤᱣᱟᱨ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱠᱚᱢ ᱵᱟᱹᱱᱩᱜ ᱠᱚᱣᱟ᱾ ᱟᱨ ᱧᱮᱞ ᱠᱷᱟᱱ ᱵᱚᱱ, ᱟᱥᱟᱢ ᱨᱮᱦᱚᱸ, ᱳᱰᱤᱥᱟ ᱨᱮᱦᱚᱸ, ᱳᱭᱮᱥᱴ ᱵᱮᱝᱜᱚᱞ ᱨᱮ, ᱚᱱᱟ ᱥᱟᱶᱛᱮ ᱡᱷᱟᱲᱠᱷᱚᱸᱰ ᱨᱮ, ᱛᱨᱤᱯᱩᱨᱟ ᱨᱮ, ᱱᱚᱝᱠᱟ ᱟᱹᱰᱤᱜᱟᱱ ᱢᱮᱱᱟᱜ ᱠᱚᱣᱟ᱾ ᱟᱨ ᱱᱚᱣᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱢᱤᱫ ᱦᱤᱥᱟᱹᱵ ᱱᱤᱛᱚᱜᱟᱜ ᱡᱟᱦᱟᱸ ᱞᱮᱠᱟ ᱤᱱᱰᱟᱥᱴᱨᱤ ᱵᱮᱱᱟᱣ ᱟᱠᱟᱱᱟ, ᱯᱷᱤᱞᱢ ᱠᱚᱢ ᱵᱮᱱᱟᱜ ᱠᱟᱱᱟ᱾ ᱱᱚᱣᱟ ᱤᱫᱤ ᱠᱟᱛᱮ ᱟᱢᱟᱜ ᱩᱭᱦᱟᱹᱨ ᱪᱮᱫ ᱞᱮᱠᱟ ᱢᱮᱱᱟᱜ ᱟᱠᱟᱫᱼᱟ? ᱯᱷᱤᱞᱢ ᱪᱮᱫᱟᱜ ᱠᱚᱢ ᱵᱮᱱᱟᱜ ᱠᱟᱱᱟ? ᱟᱯᱮ ᱯᱟᱦᱴᱟ ᱥᱮᱱ ᱠᱷᱚᱱ ᱢᱤᱫᱴᱟᱝ ᱵᱮᱱᱟᱜ ᱠᱟᱱᱟ, ᱮᱱᱛᱮ ᱨᱮᱦᱚᱸ ᱡᱩᱫᱤ ᱵᱚᱱ ᱧᱮᱞ ᱠᱷᱟᱱ, ᱢᱤᱭᱩᱡᱤᱠ ᱵᱷᱤᱰᱤᱭᱳ ᱡᱟᱦᱟᱸ ᱞᱮᱠᱟ ᱵᱮᱱᱟᱜ ᱠᱟᱱᱟ, ᱚᱱᱟ ᱨᱮᱱᱟᱜ 0.1% ᱜᱟᱱ ᱯᱷᱤᱞᱢ ᱦᱚᱸ ᱵᱟᱝ ᱵᱮᱱᱟᱜ ᱠᱟᱱᱟ᱾ ᱦᱮᱸ, ᱱᱚᱣᱟ ᱮᱠᱫᱚᱢ ᱥᱟᱹᱨᱤ ᱠᱟᱛᱷᱟ ᱠᱟᱱᱟ᱾ ᱢᱤᱭᱩᱡᱤᱠ ᱵᱷᱤᱰᱤᱭᱳ ᱧᱮᱞ ᱞᱮᱠᱷᱟᱡ ᱫᱤᱱ ᱜᱮ ᱵᱟᱨᱭᱟ ᱯᱮᱭᱟ ᱚᱱᱠᱟ ᱨᱤᱞᱤᱡᱚᱜ ᱠᱟᱱᱟ ᱤᱭᱩᱴᱩᱵᱽ ᱪᱮᱱᱮᱞ ᱨᱮ᱾ ᱢᱮᱱᱠᱷᱟᱱ ᱯᱷᱤᱞᱢ ᱫᱚ ᱵᱚᱪᱷᱚᱨ ᱨᱮ ᱢᱤᱫᱴᱮᱡ ᱜᱟᱱ, ᱵᱟᱨᱭᱟ ᱜᱟᱱ ᱜᱮᱢ ᱧᱮᱞ ᱛᱤᱭᱟᱹᱜᱟ᱾ ᱢᱮᱱ ᱜᱟᱱᱚᱜᱼᱟ, ᱢᱟᱱᱮ, ᱚᱞᱢᱳᱥᱴ ᱵᱟᱹᱱᱩᱜᱼᱟ ᱤᱱᱰᱟᱥᱴᱨᱤ ᱨᱮ ᱥᱟᱱᱛᱟᱞᱤ ᱯᱷᱤᱞᱢ, ᱟᱹᱰᱤ ᱠᱚᱢ᱾ ᱮᱠᱟᱞ᱾ ᱱᱚᱣᱟ ᱨᱮᱱᱟᱜ ᱢᱤᱫᱴᱮᱡ ᱠᱟᱨᱚᱱ ᱫᱚ ᱦᱩᱭᱩᱜ ᱠᱟᱱᱟ, ᱯᱨᱚᱰᱭᱩᱥᱟᱨ ᱨᱮᱱᱟᱜ ᱠᱟᱹᱢᱤ ᱦᱚᱸ ᱦᱩᱭ ᱫᱟᱲᱮᱭᱟᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱡᱟᱦᱟᱸ ᱞᱟᱦᱟ ᱯᱷᱤᱞᱢ ᱠᱚᱠᱚ ᱛᱮᱭᱟᱨ ᱵᱟᱲᱟ ᱞᱮᱜᱼᱟ, ᱡᱟᱦᱟᱸ ᱯᱨᱚᱰᱭᱩᱥᱟᱨ, ᱢᱟᱱᱮ, ᱴᱟᱠᱟ ᱠᱚ ᱞᱟᱜᱟᱣ ᱞᱮᱜᱼᱟ, ᱦᱚᱭᱛᱳ ᱚᱱᱟ ᱚᱱᱠᱟ ᱨᱤᱠᱚᱵᱷᱟᱨᱤ ᱵᱟᱭ ᱦᱩᱭ ᱞᱮᱱᱟ᱾ ᱦᱚᱲ ᱠᱚ ᱦᱚᱭᱛᱳ ᱦᱚᱞ ᱨᱮ ᱪᱟᱞᱟᱣ ᱠᱟᱛᱮ ᱵᱟᱠᱚ ᱧᱮᱞ ᱞᱮᱜᱼᱟ᱾ ᱟᱨ ᱡᱟᱦᱟᱸ ᱢᱤᱫᱴᱮᱡ ᱚᱰᱤᱭᱮᱱᱥ ᱟᱜ ᱟᱥᱟ, ᱟᱥ ᱢᱮᱱᱟᱜᱼᱟ, ᱢᱟᱱᱮ, ᱡᱚᱠᱷᱚᱱ ᱢᱤᱫᱴᱮᱡ ᱯᱷᱤᱞᱢ ᱦᱩᱭᱩᱜᱼᱟ, ᱡᱮᱞᱮᱠᱟ ᱵᱟᱦᱨᱮ ᱮᱴᱟᱜ ᱤᱱᱰᱟᱥᱴᱨᱤ ᱨᱮᱱᱟᱜ ᱯᱷᱤᱞᱢ ᱮᱢ ᱧᱮᱞ ᱞᱮᱠᱷᱟᱱ ᱫᱚ, ᱡᱟᱦᱟᱸ ᱯᱷᱤᱞᱢ ᱦᱩᱭᱩᱜᱼᱟ, ᱢᱟᱱᱮ, ᱚᱱᱠᱟᱱ ᱵᱮᱥᱴ ᱯᱷᱤᱞᱢ ᱛᱮᱭᱟᱨᱚᱜ ᱠᱟᱱᱟ ᱡᱮ ᱡᱚᱛᱚ ᱯᱟᱵᱽᱞᱤᱠ ᱠᱚ ᱪᱟᱞᱟᱜᱼᱟ᱾ ᱡᱚᱛᱚ ᱯᱟᱵᱽᱞᱤᱠ ᱠᱚ ᱪᱟᱞᱟᱜᱼᱟ, ᱡᱚᱛᱚ ᱯᱟᱵᱽᱞᱤᱠ ᱠᱚ ᱧᱮᱞᱟ᱾ ᱡᱚᱠᱷᱚᱱ ᱯᱟᱵᱽᱞᱤᱠ ᱠᱚ ᱧᱮᱞᱟ, ᱚᱴᱳᱢᱮᱴᱤᱠᱞᱤ ᱡᱟᱦᱟᱸ ᱯᱚᱭᱥᱟ ᱚᱸᱰᱮ ᱤᱱᱵᱷᱮᱥᱴ ᱛᱟᱦᱮᱱ ᱠᱟᱱᱟ, ᱚᱱᱟ ᱨᱤᱠᱚᱵᱷᱟᱨᱤ ᱦᱩᱭᱩᱜᱼᱟ᱾ ᱛᱚ ᱱᱚᱣᱟ ᱢᱤᱫᱴᱮᱡ ᱠᱟᱨᱚᱱ ᱠᱟᱱᱟ ᱡᱮ ᱢᱟᱱᱮ ᱠᱳᱣᱟᱞᱤᱴᱤ ᱠᱚᱱᱴᱮᱱᱴ ᱵᱟᱝ ᱦᱩᱭ ᱞᱮᱱᱠᱷᱟᱱ ᱯᱟᱵᱽᱞᱤᱠ ᱵᱟᱠᱚ ᱥᱮᱱᱚᱜᱼᱟ, ᱟᱨ ᱯᱟᱵᱽᱞᱤᱠ ᱵᱟᱠᱚ ᱥᱮᱱ ᱞᱮᱱᱠᱷᱟᱱ ᱡᱟᱦᱟᱸ ᱤᱱᱵᱷᱮᱥᱴ ᱦᱩᱭᱩᱜᱼᱟ, ᱚᱱᱟ ᱨᱤᱠᱚᱵᱷᱟᱨᱤ ᱵᱟᱝ ᱦᱩᱭ ᱞᱮᱱᱠᱷᱟᱱ ᱯᱨᱚᱰᱭᱩᱥᱟᱨ ᱛᱤᱥ ᱦᱚᱸ ᱯᱚᱭᱥᱟ ᱵᱟᱭ ᱞᱟᱜᱟᱣᱟ ᱚᱱᱟ ᱠᱟᱹᱢᱤ᱾ ᱟᱢᱨᱮᱱ ᱤᱱᱥᱯᱤᱨᱮᱥᱚᱱ ᱚᱠᱚᱭ ᱠᱟᱱᱟ ᱠᱚ? ᱱᱚᱣᱟ ᱢᱤᱫᱴᱟᱝ ᱢᱟᱨᱟᱝ ᱠᱩᱠᱞᱤ ᱦᱩᱭᱩᱜᱼᱟ, ᱪᱮᱫᱟᱜ ᱥᱮ ᱟᱢ ᱚᱠᱚᱭ ᱧᱮᱞ ᱠᱟᱛᱮᱢ ᱤᱱᱥᱯᱟᱭᱟᱨ ᱞᱮᱱᱟ? ᱥᱟᱱᱛᱟᱞ ᱤᱱᱰᱟᱥᱴᱨᱤ ᱨᱮᱱ ᱚᱠᱚᱭ ᱟᱢᱨᱮᱱ ᱤᱱᱥᱯᱤᱨᱮᱥᱚᱱ ᱠᱟᱱᱟ ᱠᱚ, ᱟᱨ ᱵᱟᱝ ᱡᱩᱫᱤ ᱥᱟᱱᱛᱟᱞ ᱤᱱᱰᱟᱥᱴᱨᱤ ᱦᱚᱸ ᱵᱟᱝ ᱠᱟᱱᱟ, ᱚᱠᱟ ᱤᱱᱰᱟᱥᱴᱨᱤ ᱨᱮᱱ ᱚᱠᱚᱭ ᱫᱚ ᱟᱢᱤᱡ ᱤᱱᱥᱯᱤᱨᱮᱥᱚᱱ ᱠᱟᱱᱟᱭ? ᱱᱚᱣᱟ ᱯᱟᱞᱮ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱵᱟᱲᱟᱭ ᱥᱟᱱᱟ ᱠᱚᱣᱟ᱾ ᱤᱧ ᱵᱚᱞᱤᱣᱩᱰ ᱥᱴᱟᱨ ᱧᱮᱞ ᱞᱮᱠᱷᱟᱡ ᱤᱧ ᱟᱹᱰᱤ ᱢᱟᱨᱟᱝ ᱠᱷᱚᱱ ᱠᱷᱟᱱ ᱟᱨ ᱚᱠᱥᱚᱭ ᱠᱩᱢᱟᱨ, ᱢᱟᱱᱮ ᱩᱱᱠᱤᱱ ᱟᱹᱰᱤ ᱡᱳᱨ ᱤᱧ ᱠᱩᱥᱤᱭᱟᱠᱤᱱᱟ᱾ ᱟᱨ ᱥᱟᱱᱛᱟᱞᱤ ᱤᱱᱰᱟᱥᱴᱨᱤ ᱨᱮᱢ ᱧᱮᱞ ᱞᱮᱠᱷᱟᱱ ᱫᱚ ᱨᱚᱜᱷᱩᱱᱟᱛᱷ ᱴᱩᱰᱩ ᱟᱨ ᱥᱚᱞᱢᱟ ᱫᱤᱫᱤ᱾ ᱟᱫᱚ ᱡᱟᱦᱟᱸ ᱥᱚᱞᱢᱟ ᱫᱤᱫᱤᱭᱟᱜ ᱯᱷᱤᱞᱢ ᱡᱟᱦᱟᱸ ᱦᱮᱡ ᱞᱮᱱᱟ ᱪᱚᱨᱚᱠ ᱪᱤᱠᱟᱹᱲ, ᱛᱚ ᱩᱱ ᱠᱷᱚᱱ ᱜᱮ ᱟᱹᱰᱤ ᱡᱳᱨ ᱤᱧ ᱠᱩᱥᱤᱣᱟᱭᱟ᱾ ᱟᱹᱰᱤ ᱡᱳᱨ ᱢᱮᱱ ᱢᱟᱱᱮ ᱞᱮᱠᱟ ᱩᱱ ᱡᱚᱠᱷᱚᱱ ᱜᱤᱫᱽᱨᱟᱹ ᱡᱚᱠᱷᱚᱱᱤᱡ ᱠᱨᱟᱥ ᱮ ᱛᱟᱦᱮᱸ ᱠᱟᱱᱟ᱾ ᱦᱮᱸ, ᱥᱟᱱᱟᱢ ᱦᱚᱲ ᱞᱮᱠᱟ, ᱥᱟᱱᱟᱢ ᱦᱚᱲ ᱟᱨ ᱢᱤᱫ ᱦᱤᱥᱟᱹᱵ ᱛᱮ ᱟᱢ ᱡᱟᱦᱟᱸ ᱢᱮᱱᱟ ᱤᱱᱥᱯᱤᱨᱮᱥᱚᱱ᱾ ᱦᱮᱸ᱾ ᱮᱠᱫᱚᱢ ᱢᱟᱱᱮ ᱚᱱᱠᱟ ᱢᱤᱫᱴᱮᱡ ᱤᱪᱪᱷᱟᱹ ᱛᱟᱦᱮᱸ ᱠᱟᱱᱟ ᱩᱱ ᱚᱠᱛᱮ ᱨᱮᱦᱚᱸ ᱯᱟᱥᱮᱡ ᱤᱧ ᱢᱟᱱᱮ ᱡᱚᱠᱷᱚᱱ ᱩᱱᱤᱭᱟᱜ ᱥᱮᱨᱮᱧ ᱧᱮᱞᱟᱹᱧ ᱥᱮ ᱟᱸᱡᱚᱢᱟᱹᱧ, ᱛᱚ ᱢᱟᱱᱮ ᱤᱢᱮᱡᱤᱱᱮᱥᱚᱱ ᱦᱩᱭᱩᱜ ᱠᱟᱱ ᱛᱟᱦᱮᱱᱟ ᱡᱮ ᱤᱧ ᱦᱚᱸ ᱩᱱᱤ ᱥᱚᱸᱜᱮᱧ ᱮᱱᱮᱡ ᱠᱟᱹᱱᱟᱹᱧ ᱥᱮ ᱢᱟᱱᱮ ᱨᱚᱲ ᱫᱟᱹᱧ, ᱞᱟᱸᱫᱟᱭ ᱫᱟᱹᱧ, ᱚᱱᱠᱟ ᱛᱟᱦᱮᱸ᱾ ᱟᱹᱰᱤ ᱤᱱᱴᱟᱨᱮᱥᱴᱤᱝ ᱠᱟᱛᱷᱟ ᱠᱟᱱᱟ᱾ ᱚᱱᱟ ᱚᱠᱛᱚ ᱨᱮ ᱚᱱᱟ ᱯᱷᱤᱞᱢ ᱢᱤᱫᱴᱟᱝ ᱮᱠᱡᱟᱢᱯᱮᱞ ᱮ ᱥᱮᱴ ᱟᱠᱟᱫᱼᱟ, ᱟᱨ ᱚᱱᱟ ᱞᱮᱠᱟᱱᱟᱜ ᱯᱷᱤᱞᱢ ᱨᱮᱱᱟᱜ ᱛᱟᱺᱜᱤ ᱛᱟᱲᱟᱜ ᱯᱟᱞᱮ ᱢᱮᱱᱟᱜ ᱜᱮᱭᱟ᱾ ᱟᱹᱰᱤ ᱠᱚᱢ ᱜᱮ ᱚᱱᱠᱟᱱᱟᱜ ᱯᱷᱤᱞᱢ ᱵᱮᱱᱟᱣ ᱟᱠᱟᱱᱟ᱾ ᱢᱮᱱᱠᱷᱟᱱ ᱟᱢ ᱢᱤᱫᱴᱟᱝ ᱥᱟᱹᱜᱩᱱ ᱵᱮᱣᱨᱟ, ᱨᱟᱹᱥᱠᱟᱹ ᱨᱮᱱᱟᱜ ᱠᱷᱚᱵᱚᱨᱮᱢ ᱮᱢ ᱥᱚᱫᱚᱨ ᱠᱮᱜᱼᱟ᱾ ᱟᱯᱮ ᱯᱟᱥᱴᱟ ᱥᱮᱱ ᱠᱷᱚᱱ ᱦᱚᱸ ᱯᱷᱤᱞᱢ ᱵᱮᱱᱟᱜ ᱠᱟᱱᱟ, ᱧᱮᱞ ᱟᱨ ᱟᱸᱥ ᱟᱹᱰᱤ ᱜᱟᱱ ᱦᱚᱲᱟᱜ ᱮᱠᱥᱯᱮᱠᱴᱮᱥᱚᱱ ᱟᱹᱰᱤ ᱜᱟᱱ ᱢᱮᱱᱟᱜᱼᱟ᱾ ᱢᱮᱱᱠᱷᱟᱱ ᱯᱨᱤᱭᱚ ᱜᱚᱢᱠᱮ, ᱟᱢ ᱳᱰᱤᱥᱟ ᱦᱚᱸ ᱪᱟᱞᱟᱣ ᱠᱟᱛᱮᱢ ᱠᱟᱹᱢᱤ ᱟᱠᱟᱫᱼᱟ, ᱪᱮᱫ ᱞᱮᱠᱟ ᱮᱠᱥᱯᱮᱨᱤᱭᱮᱱᱥ ᱛᱟᱦᱮᱸᱭᱮᱱᱟ? ᱟᱹᱰᱤ ᱵᱮᱥ᱾ ᱤᱧ ᱤᱱᱟᱹ ᱡᱟᱦᱟᱸ ᱚᱱᱟ ᱥᱩᱴᱤᱝ ᱞᱟᱦᱟ ᱢᱟ ᱤᱧ ᱳᱰᱤᱥᱟ ᱛᱤᱥ ᱦᱚᱸ ᱵᱟᱹᱧ ᱥᱮᱱ ᱠᱟᱱ ᱛᱟᱦᱮᱱᱟ᱾ ᱳᱰᱤᱥᱟ ᱠᱷᱟᱹᱞᱤᱧ ᱟᱸᱡᱚᱢ ᱟᱠᱟᱫ ᱛᱟᱦᱮᱱᱟ ᱳᱰᱤᱥᱟ, ᱢᱮᱱᱠᱷᱟᱱ ᱵᱟᱹᱧ ᱥᱮᱱ ᱠᱟᱱᱟ᱾ ᱛᱚ ᱢᱮᱱᱟᱠᱚ ᱵᱚᱞᱮ ᱤᱧ ᱫᱚ ᱞᱟᱦᱟ ᱱᱚᱣᱟ ᱤᱱᱰᱟᱥᱴᱨᱤ ᱦᱤᱡᱩᱜ ᱞᱟᱦᱟ ᱮᱠᱪᱩᱭᱮᱞᱤ ᱤᱧ ᱦᱩᱫᱤᱥᱚᱜ ᱠᱟᱱ ᱛᱟᱦᱮᱱᱟ ᱡᱮ ᱵᱚᱞᱮ ᱳᱰᱤᱥᱟ ᱨᱮᱫᱚ ᱚᱱᱠᱟ ᱦᱚᱲ ᱫᱚ ᱵᱟᱹᱱᱩᱜ ᱠᱚᱣᱟ ᱡᱟᱦᱟᱸ ᱞᱮᱠᱟ ᱟᱞᱮ ᱟᱥᱟᱢ ᱨᱮ ᱢᱮᱱᱟᱜ ᱞᱮᱭᱟ᱾ ᱛᱚ ᱦᱚᱲ ᱦᱚᱸ ᱚᱱᱠᱟ ᱠᱚ ᱦᱩᱫᱤᱥᱚᱜ ᱛᱟᱦᱮᱸᱫ ᱡᱮ ᱡᱟᱦᱟᱸ ᱞᱮᱠᱟ ᱳᱰᱤᱥᱟ ᱨᱮ ᱦᱚᱲ ᱢᱮᱱᱟᱜ ᱠᱚᱣᱟ, ᱚᱱᱟ ᱠᱚᱨᱮ, ᱱᱚᱛᱮ ᱟᱥᱟᱢ ᱨᱮᱫᱚ ᱚᱱᱠᱟ ᱫᱚ ᱵᱟᱹᱱᱩᱜ ᱠᱚᱣᱟ᱾ ᱢᱮᱱᱠᱷᱟᱱ ᱤᱧ ᱠᱷᱩᱫ ᱪᱟᱞᱟᱣ ᱠᱟᱛᱮ ᱤᱧ ᱧᱮᱞ ᱠᱮᱫ ᱠᱚᱣᱟᱹᱧ, ᱢᱟᱱᱮ ᱩᱱᱟᱹᱜ ᱫᱟᱹᱨᱭᱟᱹ, ᱢᱟᱱᱮ ᱩᱱᱟᱹᱜ ᱥᱟᱸᱜᱮ ᱚᱸᱰᱮ ᱦᱚᱸ ᱢᱮᱱᱟᱜ ᱠᱚᱣᱟ ᱟᱨ ᱩᱱᱟᱹᱜ ᱠᱳᱚᱯᱟᱨᱮᱴᱤᱵᱷ, ᱩᱱᱟᱹᱜ ᱵᱷᱟᱜᱤ, ᱢᱟᱱᱮ ᱠᱟᱞᱪᱟᱨ ᱛᱮ, ᱢᱟᱱᱮ ᱵᱮᱥ, ᱟᱹᱰᱤ ᱵᱮᱥ ᱤᱧ ᱵᱩᱡᱷᱟᱹᱣ ᱠᱮᱫᱟ᱾ ᱳᱰᱤᱥᱟ ᱪᱟᱞᱟᱣ ᱠᱟᱛᱮ ᱟᱹᱰᱤ ᱵᱮᱥ ᱤᱧ ᱟᱹᱭᱠᱟᱹᱣ ᱠᱮᱫᱟ᱾ ᱠᱷᱟᱹᱛᱤᱨ ᱛᱮ ᱥᱳᱱᱟᱢᱩᱱᱤ ᱯᱨᱚᱰᱟᱠᱥᱚᱱ ᱨᱮᱱ ᱠᱷᱮᱞᱟᱨᱟᱢ ᱫᱟ ᱟᱨ ᱢᱟᱱᱮ ᱥᱳᱱᱟᱢᱩᱱᱤ ᱯᱨᱚᱰᱟᱠᱥᱚᱱ ᱨᱮᱱ ᱠᱟᱨᱩᱱᱟᱠᱟᱨ ᱫᱟ, ᱩᱱᱠᱩ ᱡᱚᱛᱚ ᱦᱚᱲ ᱡᱟᱦᱟᱸ ᱛᱤᱱᱟᱹᱜ ᱜᱮ ᱚᱸᱰᱮ ᱠᱚ ᱛᱟᱦᱮᱸ ᱠᱟᱱᱟ, ᱟᱹᱰᱤ ᱥᱟᱯᱳᱨᱴᱤᱵᱷ ᱤᱧ ᱞᱟᱹᱜᱤᱫ, ᱟᱹᱰᱤ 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 ᱵᱮᱥ᱾ ᱩᱱᱠᱩ ᱟᱨ ᱥᱯᱮᱥᱟᱞᱤ ᱩᱱᱠᱩ thank U ᱤᱧ ᱢᱮᱱᱤᱧ ᱢᱮᱱᱫᱟ ᱛᱮᱦᱮᱧ᱾ ᱠᱷᱮᱞᱟᱨᱟᱢ ᱫᱟ, ᱠᱟᱨᱩᱱᱟᱠᱟᱨ, ᱤᱧ ᱥᱮᱫ ᱠᱷᱚᱱ ᱟᱯᱮ ᱡᱚᱛᱚ ᱦᱚᱲ ᱢᱟᱱᱮ ᱱᱚᱣᱟ ᱚᱯᱚᱨᱪᱩᱱᱤᱴᱤ ᱠᱷᱟᱹᱛᱤᱨ ᱛᱮ ᱟᱹᱰᱤ ᱟᱹᱰᱤ ᱟᱭᱢᱟ ᱥᱟᱨᱦᱟᱣ᱾ ᱮᱠᱟᱞ ᱜᱮ᱾ ᱢᱤᱫ ᱦᱤᱥᱟᱹᱵ ᱛᱮ ᱟᱢᱟᱜ ᱡᱟᱦᱟᱸ ᱞᱮᱠᱟ ᱠᱟᱹᱢᱤ ᱢᱮᱱᱟᱜᱼᱟ, ᱚᱱᱟ ᱫᱚ ᱟᱹᱰᱤ ᱞᱟᱦᱟ ᱥᱮᱱ ᱯᱟᱥᱱᱟᱜᱼᱟ᱾ ᱱᱚᱣᱟ ᱢᱟ ᱧᱮᱞᱚᱜ ᱠᱟᱱ ᱜᱮᱭᱟ, ᱱᱤᱛᱚᱜ ᱠᱤᱪᱷᱩ ᱫᱤᱱ ᱜᱮ ᱦᱩᱭ ᱠᱟᱱᱟ, ᱱᱚᱣᱟ ᱵᱷᱤᱛᱤᱨ ᱨᱮ ᱡᱟᱦᱟᱸ ᱛᱤᱱᱟᱹᱜ ᱫᱟᱣ ᱧᱟᱢ ᱟᱠᱟᱫ ᱟᱢ, ᱟᱹᱰᱤ ᱫᱷᱟᱣ ᱱᱚᱝᱠᱟ ᱟᱹᱭᱠᱟᱹᱜᱼᱟ, ᱱᱚᱣᱟ ᱟᱹᱰᱤᱜᱟᱱ ᱡᱟᱥᱴᱤᱥ ᱦᱩᱭ ᱠᱟᱱᱟ, ᱱᱮᱭᱟᱭ ᱦᱩᱭ ᱠᱟᱱᱟ ᱚᱱᱟ ᱠᱚ ᱪᱮᱛᱟᱱ ᱨᱮ᱾ ᱟᱨ ᱡᱟᱦᱟᱸ ᱵᱮᱱᱟᱜ ᱠᱟᱱᱟ ᱢᱤᱭᱩᱡᱤᱠ ᱵᱷᱤᱰᱤᱭᱳ ᱠᱚ ᱟᱯᱮ ᱯᱟᱥᱴᱟ ᱥᱮᱱ ᱠᱷᱚᱱ, ᱚᱱᱟ ᱨᱮᱦᱚᱸ ᱠᱳᱣᱟᱞᱤᱴᱤ ᱪᱮᱛᱟᱱ ᱨᱮᱫᱚ ᱚᱠᱟ ᱞᱮᱠᱟᱱᱟᱜ ᱠᱚᱢᱯᱨᱳᱢᱟᱭᱤᱡᱽ ᱵᱟᱝ ᱦᱩᱭᱩᱜᱼᱟ᱾ ᱢᱮᱱᱠᱷᱟᱱ ᱱᱚᱣᱟ ᱠᱚ ᱚᱠᱚᱭ ᱰᱤᱥᱤᱥᱚᱱ ᱚᱠᱚᱭ ᱦᱟᱛᱟᱣᱟ, ᱱᱚᱣᱟ ᱰᱤᱨᱮᱠᱥᱚᱱ ᱚᱠᱚᱭ ᱠᱚ ᱮᱢᱮᱜᱼᱟ, ᱰᱤᱥᱤᱥᱚᱱ ᱚᱠᱚᱭ ᱠᱚ ᱦᱟᱛᱟᱣᱮᱜᱼᱟ? ᱪᱮᱫᱟᱜ ᱥᱮ ᱚᱱᱟᱨᱮ ᱢᱤᱫ ᱞᱮᱠᱟᱱᱟᱜ ᱧᱮᱞᱚᱜ ᱠᱟᱱᱟ, ᱧᱮᱞᱚᱜᱼᱟ, ᱡᱟᱦᱟᱸ ᱛᱤᱱ ᱡᱚᱠᱷᱚᱱ ᱢᱤᱫᱴᱟᱝ ᱥᱮᱨᱮᱧ ᱢᱮᱱᱟᱜᱼᱟ, 1, 2, 3, 4 ᱯᱟᱨᱴ ᱢᱮᱱᱟᱜ ᱟᱠᱟᱫ, ᱠᱟᱹᱡ ᱛᱟᱞᱟᱝ ᱩᱭᱦᱟᱹᱨ ᱥᱟᱱᱟᱧᱟ ᱚᱱᱟ ᱨᱮᱱᱟᱜ᱾ ᱟᱢᱜᱮ ᱡᱤᱵᱚᱱ ᱟᱨ ᱱᱚᱝᱠᱟ ᱜᱮ ᱡᱟᱦᱟᱸ ᱪᱮᱫ ᱢᱤᱫ ᱞᱮᱠᱟᱱᱟᱜ ᱢᱮᱱᱟᱜᱼᱟ, ᱟᱯᱮ ᱯᱟᱥᱴᱟ ᱥᱮᱱ ᱠᱷᱚᱱ ᱡᱟᱦᱟᱸ ᱥᱮᱨᱮᱧ ᱦᱩᱭ ᱠᱟᱱ ᱛᱟᱦᱮᱸᱫ, ᱚᱱᱟ ᱫᱚ ᱟᱢᱜᱮ ᱡᱤᱵᱚᱱ᱾ ᱱᱚᱣᱟ ᱨᱮᱱᱟᱜ ᱡᱩᱫᱤ ᱵᱚᱱ ᱧᱮᱞ ᱠᱷᱟᱱ ᱥᱤᱠᱩᱭᱮᱱᱥ ᱱᱚᱝᱠᱟ ᱢᱮᱱᱟᱜᱼᱟ, ᱢᱤᱫᱴᱟᱝ ᱯᱷᱤᱞᱢ ᱨᱮᱱᱟᱜ ᱥᱤᱠᱩᱭᱮᱱᱥ ᱞᱮᱠᱟ᱾ ᱛᱚ ᱱᱚᱜᱼᱚᱭ ᱱᱚᱣᱟ ᱩᱭᱦᱟᱹᱨ ᱱᱚᱝᱠᱟᱛᱮ ᱚᱞ ᱟᱨ ᱱᱚᱝᱠᱟᱱᱟᱜ ᱞᱤᱨᱤᱠᱥ ᱟᱨ ᱵᱟᱝ ᱱᱚᱣᱟ ᱨᱮᱱᱟᱜ ᱰᱤᱨᱮᱠᱥᱚᱱ, ᱚᱠᱚᱭ ᱱᱚᱣᱟ ᱠᱚ ᱰᱤᱥᱤᱥᱚᱱ ᱠᱚ ᱦᱟᱛᱟᱣᱟ? ᱱᱚᱰᱮ ᱟᱞᱮ ᱡᱟᱦᱟᱸ ᱴᱤᱢ ᱨᱮ ᱢᱮᱱᱟᱜ ᱞᱮᱭᱟ, ᱟᱞᱮ ᱡᱚᱛᱚ ᱦᱚᱲ ᱜᱮ ᱫᱩᱲᱩᱵ ᱧᱟᱯᱟᱢ ᱠᱟᱛᱮ ᱢᱤᱫ ᱫᱷᱟᱣ ᱦᱚᱸ ᱠᱚᱱᱥᱮᱯᱴ ᱞᱮ ᱰᱤᱥᱠᱟᱥᱟ᱾ ᱱᱚᱰᱮ ᱡᱟᱦᱟᱸ ᱰᱤᱨᱮᱠᱴᱚᱨ ᱨᱟᱭᱢᱩᱞ ᱠᱷᱟᱱ, ᱤᱱᱟᱹ ᱛᱟᱭᱚᱢ ᱠᱳᱨᱤᱭᱳᱜᱨᱟᱯᱷᱟᱨ ᱢᱮᱱᱟᱭᱟ ᱪᱚᱢᱯᱚᱠ ᱵᱚᱨᱢᱚᱱ᱾ ᱛᱚ ᱡᱟᱦᱟᱸ ᱛᱤᱱ ᱨᱮᱜᱮ ᱢᱟᱱᱮ ᱦᱚᱭᱛᱳ ᱤᱧ ᱦᱩᱫᱤᱥ ᱠᱮᱫᱟ ᱠᱚᱱᱥᱮᱯᱴ, ᱥᱮ ᱪᱚᱢᱯᱚᱠ ᱵᱚᱨᱢᱚᱱ ᱪᱮᱫ ᱪᱚᱝ ᱚᱠᱟ ᱠᱚᱱᱥᱮᱯᱴ ᱪᱚᱝ ᱮ ᱦᱩᱫᱤᱥ ᱠᱮᱫ, ᱥᱮ ᱨᱟᱭᱢᱩᱞ ᱠᱷᱟᱱ ᱜᱮ, ᱡᱟᱦᱟᱸ ᱠᱚᱱᱥᱮᱯᱴ ᱢᱚᱱ ᱨᱮ ᱦᱤᱡᱩᱜ ᱠᱟᱱᱟ, ᱛᱚ ᱚᱱᱟ ᱟᱞᱮ ᱫᱩᱲᱩᱵ ᱧᱟᱯᱟᱢ ᱠᱟᱛᱮ ᱰᱤᱥᱠᱟᱥ ᱟᱞᱮ ᱡᱮ ᱱᱚᱝᱠᱟ ᱱᱚᱝᱠᱟ ᱢᱤᱫᱴᱮᱡ ᱠᱚᱱᱥᱮᱯᱴ, ᱱᱚᱝᱠᱟ ᱢᱤᱫᱴᱮᱡ ᱥᱮᱨᱮᱧ ᱵᱚᱱ ᱵᱮᱱᱟᱣᱟ᱾ ᱛᱚ ᱡᱚᱛᱚ ᱦᱚᱲ ᱵᱮᱥ ᱞᱮ ᱵᱩᱡᱷᱟᱹᱣ ᱞᱮᱠᱷᱟᱡ, ᱦᱳᱭ ᱴᱷᱤᱠ ᱜᱮᱭᱟ, ᱛᱚᱵᱮ ᱵᱮᱱᱟᱣ ᱟᱵᱚᱱ᱾ ᱤᱱᱟᱹ ᱛᱟᱭᱚᱢ ᱛᱮ ᱢᱤᱛᱟᱹᱧᱟ, ᱛᱚᱵᱮ ᱱᱚᱣᱟ ᱠᱚᱱᱥᱮᱯᱴ ᱠᱟᱱ ᱠᱷᱟᱱ ᱛᱚᱵᱮ ᱱᱚᱣᱟ ᱞᱮᱠᱟ ᱞᱤᱨᱤᱠᱥ ᱚᱞ ᱢᱮ᱾ ᱛᱚ ᱚᱱᱟ ᱠᱚᱱᱥᱮᱯᱴ ᱤᱫᱤ ᱠᱟᱛᱮ ᱤᱧ ᱞᱤᱨᱤᱠᱥ ᱤᱧ ᱚᱞᱟ᱾ ᱤᱱᱟᱹ ᱛᱟᱭᱚᱢ ᱛᱮ ᱡᱚᱠᱷᱚᱱ ᱥᱮᱨᱮᱧ ᱦᱤᱡᱩᱜᱼᱟ, ᱥᱮᱨᱮᱧ ᱦᱤᱡᱩᱜ ᱛᱟᱭᱚᱢ ᱚᱱᱟ ᱨᱮᱱᱟᱜ ᱥᱠᱨᱤᱱ ᱯᱞᱮ ᱦᱩᱭᱩᱜᱼᱟ᱾ ᱢᱟᱱᱮ ᱮᱴᱟᱜ ᱠᱚ ᱡᱟᱹᱱᱤᱡ ᱟᱹᱰᱤ ᱥᱠᱨᱤᱱ ᱯᱞᱮ ᱟᱠᱚ᱾ ᱢᱮᱱᱠᱷᱟᱱ ᱟᱞᱮ ᱱᱚᱰᱮ ᱮᱠᱫᱚᱢ ᱡᱟᱦᱟᱸ ᱢᱤᱭᱩᱡᱤᱠ ᱵᱷᱤᱰᱤᱭᱳ ᱨᱮᱦᱚᱸ ᱮᱱᱦᱚᱸ ᱥᱠᱨᱤᱱ ᱯᱞᱮ ᱦᱩᱭᱩᱜᱼᱟ᱾ ᱢᱟᱱᱮ ᱱᱚᱰᱮ ᱟᱨᱴᱤᱥᱴ ᱫᱩᱲᱩᱵ, ᱚᱸᱰᱮ ᱰᱤᱳᱯᱤ ᱫᱩᱲᱩᱵᱟᱭ, ᱤᱱᱟᱹ ᱛᱟᱭᱚᱢ ᱨᱮ ᱡᱟᱦᱟᱸ ᱛᱤᱱᱟᱹᱜ ᱠᱟᱹᱢᱤ ᱦᱚᱲ ᱠᱚ ᱛᱟᱦᱮᱱᱟ, ᱩᱱᱠᱩ ᱢᱤᱫ ᱫᱷᱟᱣ ᱠᱟᱛᱮ ᱨᱮᱦᱚᱸ ᱚᱱᱟ ᱟᱸᱡᱚᱢ ᱟᱠᱚ᱾ ᱛᱚ ᱡᱟᱦᱟᱸᱭ ᱡᱩᱫᱤ ᱢᱮᱱ, ᱚᱸᱰᱮ ᱴᱤᱢ ᱨᱮ ᱡᱟᱦᱟᱸᱭ ᱢᱮᱱ, ᱢᱟᱱᱮ ᱰᱤᱥᱠᱟᱥ ᱟᱞᱮ ᱡᱮ ᱵᱮᱥ ᱦᱩᱭᱩᱜᱼᱟ ᱥᱮ ᱵᱟᱝ ᱦᱩᱭᱩᱜᱼᱟ᱾ ᱡᱩᱫᱤ ᱵᱮᱥ ᱦᱩᱭᱩᱜ ᱠᱷᱟᱡ ᱛᱚᱵᱮ ᱴᱷᱤᱠ ᱜᱮᱭᱟ, ᱚᱱᱟ ᱛᱟᱦᱮᱱᱟ, ᱚᱱᱟ ᱵᱚᱱ ᱥᱩᱴᱟ, ᱚᱱᱠᱟ ᱵᱚᱱ ᱠᱟᱹᱢᱤᱭᱟ᱾ ᱟᱨ ᱡᱩᱫᱤ ᱡᱟᱦᱟᱸᱭ ᱢᱤᱫ ᱦᱚᱲᱮ ᱢᱮᱱ ᱞᱮᱠᱷᱟᱡ ᱵᱟᱝ, ᱱᱚᱣᱟ ᱫᱚ ᱯᱟᱥᱮᱡ ᱛᱷᱚᱲᱟ ᱵᱮᱥ ᱵᱟᱝ ᱵᱩᱡᱷᱟᱹᱜ ᱠᱟᱱᱟ, ᱪᱮᱧᱡᱽ ᱦᱩᱭᱩᱜᱼᱟ, ᱵᱚᱫᱞᱤ ᱦᱩᱭᱩᱜᱼᱟ, ᱛᱚᱵᱮ ᱚᱸᱰᱮ ᱚᱱᱟ ᱪᱮᱧᱡᱽ ᱟᱞᱮ᱾ ᱛᱚ ᱰᱤᱥᱤᱥᱚᱱ ᱫᱚ ᱴᱤᱢ ᱨᱮᱜᱮ, ᱯᱩᱨᱟᱹ ᱰᱤᱥᱤᱥᱚᱱ ᱴᱤᱢ ᱨᱮᱜᱮ᱾ ᱟᱨ ᱡᱟᱦᱟᱸ ᱛᱤᱱ ᱨᱮᱜᱮ ᱨᱟᱦᱤᱢᱩᱞ ᱵᱷᱟᱭ ᱢᱟᱱᱮ ᱡᱟᱦᱟᱱᱟᱜ ᱜᱮ ᱤᱭᱟᱹᱭᱟᱭ, ᱢᱟᱲᱟᱝ ᱨᱮ ᱠᱩᱞᱤᱧᱟᱹᱧ, ᱛᱚᱵᱮ ᱢᱮᱱᱟᱭ, "ᱱᱚᱣᱟ ᱪᱮᱠᱟᱭᱟᱵᱚᱱ, ᱴᱷᱤᱠ ᱜᱮᱭᱟ, ᱡᱟᱦᱟᱱᱟᱜ ᱤᱭᱟᱹ ᱵᱟᱝ ᱦᱩᱭᱩᱜᱼᱟ ᱛᱚ?" ᱛᱚ ᱚᱱᱟ ᱰᱤᱥᱠᱟᱥ ᱛᱟᱦᱮᱱ ᱜᱮᱭᱟ ᱥᱚᱵ ᱥᱚᱢᱚᱭ, ᱰᱤᱥᱠᱟᱥ ᱛᱟᱞᱟ ᱛᱮᱜᱮ ᱠᱟᱹᱢᱤ ᱦᱩᱭᱩᱜᱼᱟ᱾ ᱛᱟᱞᱟᱛᱮ ᱡᱚᱛᱚ ᱦᱚᱲ ᱱᱚᱝᱠᱟ ᱜᱮ ᱜᱟᱞᱢᱟᱨᱟᱣ ᱛᱟᱞᱟᱛᱮ ᱡᱟᱦᱟᱸ ᱰᱤᱥᱤᱥᱚᱱ ᱦᱟᱛᱟᱣᱟ ᱚᱱᱟᱜᱮ᱾ ᱢᱮᱱᱠᱷᱟᱱ ᱞᱤᱨᱤᱠᱥ ᱚᱞ ᱫᱚ ᱛᱤᱱᱟᱹᱜ ᱞᱟᱦᱟ ᱠᱷᱚᱱ ᱞᱤᱨᱤᱠᱥ ᱮᱢ ᱚᱞᱮᱜᱼᱟ? ᱟᱢ ᱡᱟᱦᱟᱸ ᱞᱮᱠᱟ ᱦᱤᱥᱟᱹᱵ ᱛᱮᱢ ᱢᱮᱱ ᱠᱮᱜᱼᱟ, ᱢᱟᱲᱟᱝ ᱢᱟ ᱩᱱᱟᱹᱜ ᱱᱚᱡᱚᱨ ᱵᱟᱝ ᱛᱟᱦᱮᱸ ᱠᱟᱱᱟ ᱚᱱᱟ ᱚᱨᱡᱩᱱ ᱯᱷᱤᱞᱢ ᱨᱮ, ᱱᱤᱛᱚᱜ ᱟᱨ ᱢᱤᱫ ᱫᱷᱟᱣ ᱛᱮ ᱫᱚᱦᱲᱟ ᱛᱮ ᱧᱮᱞ ᱦᱩᱭᱩᱜ ᱜᱮᱭᱟ ᱮᱠᱟᱞ ᱜᱮ᱾ ᱢᱮᱱᱠᱷᱟᱱ ᱱᱚᱣᱟ ᱞᱤᱨᱤᱠᱥ ᱚᱞ ᱛᱤᱱᱟᱹᱜ ᱞᱟᱦᱟ ᱠᱷᱚᱱ ᱮᱛᱚᱦᱚᱵ ᱟᱠᱟᱱᱟ? ᱥᱟᱱᱟᱢ ᱦᱚᱲ ᱢᱤᱫᱴᱟᱝ ᱮᱠᱴᱚᱨ ᱞᱮᱠᱟᱛᱮ ᱠᱚ ᱧᱮᱞᱮᱫ, ᱢᱤᱫᱴᱟᱝ ᱦᱤᱨᱳ ᱞᱮᱠᱟᱛᱮ ᱠᱚ ᱧᱮᱞᱮᱫ ᱢᱮᱭᱟ, ᱢᱮᱱᱠᱷᱟᱱ ᱢᱤᱫᱴᱟᱝ ᱩᱱᱟᱹᱜ ᱵᱮᱥ ᱞᱤᱨᱤᱥᱤᱥᱴ ᱠᱟᱱᱟᱢ, ᱱᱚᱣᱟ ᱤᱫᱤ ᱠᱟᱛᱮᱱ ᱦᱚᱸ ᱛᱮᱦᱮᱧ ᱯᱟᱞᱮᱱ ᱟᱹᱰᱤᱜᱟᱱ ᱦᱚᱲ ᱱᱟᱦᱟᱜ ᱠᱚ ᱵᱟᱲᱟᱭ ᱧᱟᱢᱟ ᱠᱚ᱾ ᱞᱤᱨᱤᱠᱥ ᱚᱞ ᱛᱤᱱᱟᱹᱜ ᱞᱟᱦᱟ ᱨᱮ ᱮᱛᱚᱦᱚᱵ ᱟᱠᱟᱱᱟ? ᱞᱤᱨᱤᱠᱥ, ᱯᱷᱟᱨᱥᱴ ᱞᱤᱨᱤᱠᱥ ᱚᱱᱟ ᱯᱷᱤᱞᱢ ᱨᱮ ᱡᱟᱦᱟᱸ ᱥᱮᱨᱮᱧ ᱨᱮᱠᱚᱨᱰ ᱦᱩᱭᱱᱟ, ᱚᱱᱟ ᱫᱚ ᱯᱟᱞ ᱯᱟᱞ ᱟᱢᱟᱜ ᱠᱟᱛᱷᱟᱧ ᱟᱸᱡᱚᱢ, ᱚᱱᱟ ᱚᱨᱡᱩᱱ ᱫᱟ ᱨᱤᱭᱮᱞ ᱯᱷᱟᱭᱴᱟᱨ ᱨᱮᱜᱮ ᱦᱩᱭ ᱞᱮᱱᱟ᱾ ᱟᱨ ᱚᱱᱟ ᱞᱟᱦᱟ ᱫᱚ ᱤᱧ ᱚᱱᱚᱬᱦᱮᱧ ᱚᱞ ᱛᱟᱦᱮᱸᱫ, ᱡᱟᱦᱟᱸ ᱫᱚ ᱟᱹᱰᱤ ᱞᱟᱦᱟ 2009 ᱠᱷᱚᱱ ᱜᱮ ᱤᱧ ᱡᱚᱠᱷᱚᱱ ᱢᱮᱴᱨᱤᱠ ᱮᱠᱡᱟᱢ ᱤᱧ ᱮᱢ ᱠᱮᱜᱼᱟ, ᱩᱱ ᱠᱷᱚᱱ ᱜᱮ ᱤᱧ ᱢᱟᱱᱮ ᱚᱱᱚᱬᱦᱮ ᱫᱚᱧ ᱚᱞᱟ᱾ ᱢᱟᱱᱮ ᱡᱟᱦᱟᱸ ᱛᱤᱱ ᱨᱮᱜᱮ ᱚᱲᱟᱜ ᱨᱮ ᱠᱟᱹᱢᱤ ᱵᱟᱝ ᱛᱟᱦᱮᱱ ᱠᱷᱟᱱ ᱥᱮ ᱮᱢᱱᱤᱧ ᱫᱩᱲᱩᱵ ᱠᱚᱜ ᱠᱷᱟᱱ, ᱛᱚ ᱪᱮᱫ ᱪᱚᱝ ᱠᱟᱛᱷᱟ ᱢᱟᱱᱮ ᱢᱚᱱᱨᱮ ᱜᱟᱱᱰᱚᱱ ᱢᱟᱱᱮ ᱦᱤᱡᱩᱜᱼᱟ, ᱚᱴᱳᱢᱮᱴᱤᱠᱞᱤ ᱦᱤᱡᱩᱜᱼᱟ᱾ ᱛᱚ ᱡᱟᱦᱟᱸ ᱵᱮᱥ ᱤᱧ ᱟᱹᱭᱠᱟᱹᱣᱟ ᱚᱱᱟ, ᱢᱟᱱᱮ ᱤᱧ ᱵᱟᱹᱧ ᱵᱩᱡᱷᱟᱹᱣᱮᱫ ᱠᱟᱱ ᱛᱟᱦᱮᱱᱟ ᱡᱮ ᱵᱚᱞᱮ ᱱᱚᱣᱟ ᱫᱚ ᱢᱟᱱᱮ ᱱᱚᱝᱠᱟ ᱢᱤᱫᱴᱮᱱ ᱚᱱᱚᱬᱦᱮ ᱦᱩᱭᱩᱜᱼᱟ ᱥᱮ ᱱᱚᱣᱟ ᱫᱚ ᱱᱚᱝᱠᱟ ᱦᱩᱭᱩᱜᱼᱟ ᱢᱮᱱᱛᱮ᱾ ᱢᱮᱱᱠᱷᱟᱱ ᱪᱮᱫ ᱪᱚᱝ ᱟᱹᱰᱤ ᱵᱮᱥ ᱠᱟᱛᱷᱟᱧ ᱫᱤᱥᱟᱹ ᱧᱟᱢ ᱠᱮᱫᱟ, ᱚᱱᱟᱧ ᱚᱞ ᱫᱚᱦᱚᱭᱟ᱾ ᱛᱚ ᱢᱤᱫ ᱫᱷᱟᱣ ᱪᱮᱫ ᱦᱩᱭᱱᱟ ᱱᱚᱝᱠᱟ, ᱢᱤᱫᱴᱮᱡ ᱢᱮᱞᱟ ᱛᱟᱦᱮᱸ ᱠᱟᱱᱟ, ᱥᱤᱫᱚ ᱠᱟᱹᱱᱦᱩ ᱢᱮᱞᱟ᱾ ᱟᱞᱮ ᱥᱮᱫ ᱚᱸᱰᱮ ᱯᱨᱚᱛᱮᱠ ᱵᱚᱪᱷᱚᱨ ᱜᱮ ᱯᱷᱮᱵᱽᱨᱩᱣᱟᱨᱤ ᱨᱮᱱᱟᱜ 11, 12, 13 ᱛᱟᱹᱨᱤᱠᱷ ᱫᱚ ᱥᱤᱫᱚ ᱠᱟᱹᱱᱦᱩ ᱢᱮᱞᱟ ᱦᱩᱭᱩᱜᱼᱟ᱾ ᱛᱚ ᱚᱱᱟ ᱢᱮᱞᱟ ᱨᱮ ᱢᱤᱫ ᱫᱷᱟᱣ ᱤᱧ ᱟᱸᱡᱚᱢ ᱠᱮᱫᱟ, ᱚᱠᱚᱭᱴᱟᱜ ᱪᱚᱝ, ᱧᱩᱛᱩᱢ ᱵᱟᱹᱧ ᱫᱤᱥᱟᱹᱭᱮᱫᱟ ᱴᱷᱤᱠ ᱩᱱᱤᱭᱟᱜ, ᱩᱱᱤ ᱚᱱᱚᱬᱦᱮ ᱯᱟᱲᱦᱟᱣ ᱠᱮᱫᱟᱭ, ᱢᱟᱱᱮ ᱟᱹᱰᱤ ᱵᱮᱥ, ᱟᱹᱰᱤ ᱵᱮᱥ ᱚᱱᱚᱬᱦᱮ ᱯᱟᱲᱦᱟᱣ ᱠᱮᱫᱟᱭ᱾ ᱩᱱᱤᱭᱟᱜ ᱚᱱᱚᱬᱦᱮ ᱟᱸᱡᱚᱢ ᱛᱮ, ᱢᱟᱱᱮ, ᱤᱧ ᱢᱟᱱᱮᱧ ᱚᱱᱠᱟᱧ ᱟᱹᱭᱠᱟᱹᱣ ᱠᱮᱫᱟ, ᱩᱱᱤ ᱠᱷᱚᱱ ᱵᱮᱥ ᱤᱧ ᱚᱞ ᱫᱟᱲᱮᱭᱟᱜᱼᱟ ᱤᱧ᱾ ᱩᱱᱤ ᱡᱟᱦᱟᱸᱭ ᱯᱟᱲᱦᱟᱣ ᱠᱮᱫ ᱚᱱᱚᱬᱦᱮ, ᱩᱱᱤ ᱠᱷᱚᱱ ᱵᱮᱥ ᱤᱧ ᱚᱞ ᱫᱟᱲᱮᱭᱟᱜᱼᱟ, ᱤᱧᱤᱧ ᱵᱟᱲᱟᱭᱟ ᱚᱞ ᱫᱟᱲᱮᱭᱟᱜᱼᱟ᱾ ᱛᱚ ᱩᱱ ᱦᱤᱞᱳᱜ ᱠᱷᱚᱱ ᱚᱱᱟ ᱢᱮᱞᱟ ᱠᱷᱚᱱ ᱨᱩᱣᱟᱹᱲ ᱠᱟᱛᱮ ᱫᱚᱥᱟᱨ ᱛᱮᱥᱟᱨ ᱡᱟᱦᱟᱸ ᱜᱮ ᱚᱠᱛᱚᱧ ᱧᱟᱢ ᱠᱮᱫᱟ, ᱤᱧ ᱚᱱᱠᱟ ᱚᱱᱚᱬᱦᱮᱧ ᱚᱞ ᱠᱮᱫᱟᱹᱧ, ᱥᱟᱭᱨᱤᱧ ᱚᱞ ᱠᱮᱫᱟᱹᱧ᱾ ᱤᱱᱟᱹ ᱠᱷᱚᱱ ᱫᱚᱥᱟᱨ ᱛᱮᱥᱟᱨ ᱠᱷᱚᱱ ᱫᱚᱥᱟᱨ ᱵᱚᱪᱷᱚᱨ ᱢᱮᱞᱟ ᱦᱩᱭᱱᱟ, ᱢᱮᱞᱟ ᱨᱮ ᱤᱧ ᱦᱚᱸ ᱚᱱᱚᱬᱦᱮᱧ ᱯᱟᱲᱦᱟᱣ ᱠᱮᱫᱟ᱾ ᱛᱚ ᱥᱤᱨᱯᱟᱹ ᱠᱚᱢ ᱦᱟᱢᱮᱴ ᱠᱮᱜᱼᱟ, ᱤᱱᱟᱹ ᱛᱟᱭᱚᱢ ᱛᱮ ᱥᱤᱨᱯᱟᱹ ᱠᱚᱢ ᱧᱟᱢ ᱠᱮᱜᱼᱟ? ᱦᱮᱸ, ᱥᱤᱨᱯᱟᱹ ᱠᱷᱚᱱ ᱡᱟᱹᱥᱛᱤ ᱢᱟᱱᱮ ᱦᱚᱲᱟᱜ ᱡᱟᱦᱟᱸ ᱮᱯᱨᱤᱥᱤᱭᱮᱥᱚᱱ ᱛᱟᱦᱮᱸ ᱠᱟᱱᱟ ᱤᱧᱟᱹᱜ ᱚᱱᱚᱬᱦᱮ ᱪᱮᱛᱟᱱ ᱨᱮ, ᱦᱚᱲ ᱠᱚ ᱢᱟᱱᱮ ᱠᱚ ᱠᱩᱥᱤᱭᱮᱱᱟ ᱠᱚ, ᱟᱨ ᱤᱧ ᱦᱮᱡ ᱠᱟᱛᱮ ᱤᱧ ᱮᱯᱨᱤᱥᱤᱭᱮᱴ ᱤᱧ ᱧᱟᱢ ᱠᱮᱫᱟ᱾ ᱚᱱᱟ ᱡᱟᱹᱥᱛᱤ, ᱟᱹᱰᱤ ᱡᱟᱹᱥᱛᱤ ᱤᱱᱥᱯᱤᱨᱮᱥᱚᱱ ᱠᱤᱫᱤᱧ᱾ ᱤᱱᱟᱹ ᱛᱟᱭᱚᱢ ᱠᱷᱚᱱᱤᱧ ᱦᱩᱫᱤᱥ ᱠᱮᱫᱟ ᱡᱮ ᱤᱧ ᱵᱟᱹᱭ ᱵᱟᱹᱭ ᱛᱮ ᱤᱧ ᱥᱮᱨᱮᱧ ᱦᱚᱸᱧ ᱚᱞᱟ᱾ ᱤᱱᱟᱹ ᱛᱟᱭᱚᱢ ᱡᱟᱦᱟᱸ ᱚᱨᱡᱩᱱ ᱫᱟ ᱨᱤᱭᱮᱞ ᱯᱷᱟᱭᱴᱟᱨ ᱤᱭᱟᱹ ᱦᱩᱭᱱᱟ, ᱩᱱᱨᱮ ᱢᱤᱫᱴᱮᱡ ᱥᱮᱨᱮᱧ ᱤᱧ ᱚᱞ ᱠᱮᱫᱟ, ᱨᱮᱠᱚᱨᱰ ᱦᱩᱭᱱᱟ, ᱥᱮᱨᱮᱧ ᱤᱧ ᱟᱸᱡᱚᱢ ᱠᱤᱫᱟᱹᱧ᱾ ᱟᱨ ᱤᱱᱟᱹ ᱛᱟᱭᱚᱢ ᱛᱮ ᱟᱨᱦᱚᱸ ᱮᱴᱟᱜ ᱥᱮᱨᱮᱧ ᱠᱚ ᱡᱚᱠᱷᱚᱱᱤᱧ ᱟᱸᱡᱚᱢᱟᱹᱧ ᱤᱧ, ᱛᱚ ᱤᱧᱟᱹᱜ ᱢᱚᱱ ᱨᱮ ᱱᱚᱣᱟ ᱦᱤᱡᱩᱜᱼᱟ, ᱤᱧ ᱚᱞᱟᱹᱧ, ᱥᱮᱨᱮᱧ ᱤᱧ ᱚᱞᱟ᱾ ᱩᱱ ᱠᱷᱚᱱ ᱜᱮ ᱯᱨᱤᱭᱚ ᱜᱚᱢᱠᱮ, ᱱᱚᱣᱟ ᱥᱮᱨᱮᱧ ᱚᱞ ᱨᱮᱱᱟᱜ ᱠᱟᱛᱷᱟ ᱠᱷᱚᱱ ᱟᱨᱦᱚᱸ ᱢᱤᱫᱴᱟᱝ ᱦᱤᱡᱩᱜᱼᱟ, ᱥᱮᱨᱮᱧ ᱨᱮ ᱛᱤᱧ ᱡᱚᱠᱷᱚᱱ ᱥᱟᱱᱟᱢ ᱠᱤᱪᱷᱩ ᱵᱮᱱᱟᱣ ᱮᱱᱟ, ᱡᱷᱚᱛᱚ ᱠᱤᱪᱷᱩ ᱯᱮ ᱜᱟᱞᱢᱟᱨᱟᱣ ᱦᱩᱭᱱᱟ, ᱤᱱᱟᱹ ᱠᱷᱟᱱ ᱟᱨ ᱢᱤᱫᱴᱟᱝ ᱟᱹᱰᱤ ᱢᱟᱨᱟᱝ ᱠᱟᱛᱷᱟ ᱛᱟᱦᱮᱱᱟ, ᱦᱤᱨᱳᱭᱤᱱᱟᱜ ᱠᱟᱛᱷᱟ᱾ ᱦᱤᱨᱳᱭᱤᱱ ᱠᱚ ᱪᱮᱫ ᱞᱮᱠᱟ ᱟᱢᱟᱜ ᱨᱮ ᱡᱚᱛᱚ ᱠᱷᱚᱱ ᱡᱟᱹᱥᱛᱤ ᱠᱚ ᱢᱮᱱᱟ, ᱡᱟᱦᱟᱸᱭ ᱥᱟᱱᱛᱟᱲ ᱵᱟᱝ ᱠᱟᱱᱟ, ᱱᱚᱱ ᱥᱟᱱᱛᱟᱲ ᱡᱟᱹᱥᱛᱤ ᱠᱚ ᱛᱟᱦᱮᱱ ᱠᱟᱱᱟ, ᱟᱹᱰᱤ ᱵᱮᱥ, ᱟᱹᱰᱤ ᱟᱹᱰᱤ ᱵᱮᱥ ᱢᱤᱫᱴᱟᱝ ᱛᱟᱦᱮᱱ ᱠᱟᱱᱟ, ᱡᱩᱫᱤ ᱵᱚᱱ ᱢᱮᱱᱠᱷᱟᱱ ᱫᱚ ᱟᱹᱰᱤ ᱵᱮᱥ, ᱚᱱᱟ ᱦᱤᱥᱟᱹᱵ ᱛᱮ ᱱᱤᱛᱚᱜ ᱫᱷᱟᱹᱵᱤᱡ ᱠᱚ ᱧᱮᱞᱮᱫ ᱠᱚᱣᱟ ᱠᱚ ᱟᱨ ᱱᱟᱯᱟᱭ ᱜᱮ ᱦᱩᱭᱩᱜ ᱠᱟᱱᱟ ᱢᱮᱱᱛᱮ ᱥᱟᱨᱦᱟᱣ ᱦᱚᱸᱠᱚ ᱪᱟᱞᱮᱜᱼᱟ ᱠᱚ᱾ ᱱᱚᱣᱟ ᱠᱚ ᱵᱟᱵᱚᱫ ᱛᱮᱢᱟ ᱮᱠᱟᱞ ᱜᱮ ᱵᱟᱲᱟᱭ ᱥᱟᱱᱟᱧᱟ, ᱢᱮᱱᱠᱷᱟᱱ ᱚᱱᱟ ᱞᱟᱦᱟᱨᱮ ᱟᱨ ᱢᱤᱫᱴᱟᱝ ᱦᱩᱰᱤᱧ ᱫᱷᱟᱨᱟ ᱠᱟᱛᱷᱟ ᱵᱟᱲᱟᱭ ᱥᱟᱱᱟᱧᱟ᱾ ᱚᱲᱟᱜ ᱠᱷᱚᱱ ᱛᱤᱱᱟᱹᱜ ᱜᱚᱲᱚ ᱥᱚᱯᱚᱦᱚᱫ ᱛᱟᱦᱮᱸ ᱠᱟᱱᱟ ᱛᱤᱱ ᱡᱚᱠᱷᱚᱱ ᱱᱚᱣᱟ ᱠᱟᱹᱢᱤᱢ ᱮᱛᱚᱦᱚᱵ ᱠᱮᱜᱼᱟ, ᱟᱨ ᱵᱟᱝ ᱱᱚᱣᱟ ᱠᱟᱹᱢᱤᱢ ᱮᱛᱚᱦᱚᱵᱟ ᱢᱮᱱᱮᱫ ᱛᱟᱦᱮᱱᱮᱢ, ᱚᱠᱚᱭ ᱰᱷᱮᱨ ᱜᱚᱲᱚᱭ ᱮᱢᱟᱦᱟᱫ ᱢᱮ ᱛᱟᱦᱮᱱ? ᱱᱚᱣᱟ ᱠᱟᱹᱢᱤ ᱡᱚᱠᱷᱚᱱᱤᱧ ᱮᱛᱚᱦᱚᱵ ᱠᱮᱫᱟ, ᱚᱲᱟᱜ ᱨᱮᱦᱚᱸ ᱥᱟᱯᱳᱨᱴ ᱫᱚ ᱛᱟᱦᱮᱸ ᱠᱟᱱᱟ᱾ ᱚᱲᱟᱜ ᱠᱷᱚᱱ ᱫᱚ ᱢᱟᱱᱮ ᱥᱟᱯᱳᱨᱴ ᱫᱚ ᱪᱮᱫ, ᱢᱟᱱᱮ ᱟᱢᱟᱜ ᱤᱪᱪᱷᱟᱹ ᱢᱮᱱᱟᱜᱼᱟ, ᱵᱟᱵᱟᱣᱟᱜ ᱠᱟᱛᱷᱟ ᱫᱚ ᱱᱤᱭᱟᱹ ᱜᱮ ᱡᱮ ᱟᱢᱟᱜ ᱤᱪᱪᱷᱟᱹ ᱢᱮᱱᱟᱜᱼᱟ ᱠᱟᱹᱢᱤ ᱨᱮᱱᱟᱜ, ᱛᱚ ᱠᱟᱹᱢᱤ ᱢᱮ, ᱵᱮᱥ ᱠᱟᱹᱢᱤ ᱢᱮ, ᱟᱨ ᱟᱢᱟᱜ ᱯᱷᱤᱭᱩᱪᱟᱨ, ᱟᱢᱟᱜ ᱡᱮᱢᱚᱱ ᱵᱮᱥ ᱦᱩᱭᱩᱜ, ᱟᱢ ᱡᱟᱦᱟᱸᱢ ᱠᱟᱹᱢᱤᱭᱟ ᱡᱮᱢᱚᱱ ᱡᱟᱦᱟᱱᱟᱜ ᱚᱥᱩᱵᱤᱫᱷᱟ ᱵᱟᱝ ᱦᱩᱭᱩᱜ᱾ ᱤᱱᱟᱹ ᱠᱷᱚᱱ ᱡᱟᱦᱟᱱᱟᱜ ᱫᱚ ᱟᱨ ᱮᱴᱠᱮᱴᱚᱬᱮ ᱢᱟ ᱛᱟᱦᱮᱱ ᱜᱮᱭᱟ, ᱢᱮᱱᱠᱷᱟᱱ ᱱᱚᱰᱮ ᱟᱨ ᱠᱮ ᱥᱤᱱᱮ ᱯᱨᱚᱰᱟᱠᱥᱚᱱ ᱴᱤᱢ ᱨᱮ ᱦᱮᱡ ᱠᱟᱛᱮ ᱡᱟᱦᱟᱸ ᱛᱤᱱᱟᱹᱜ ᱱᱚᱰᱮ ᱨᱟᱭᱢᱩᱞ ᱠᱷᱟᱱ ᱥᱮ ᱨᱟᱭᱢᱩᱞ ᱵᱷᱟᱭ, ᱱᱚᱰᱮ ᱡᱟᱦᱟᱸ ᱱᱩᱭ ᱢᱟᱱᱮ ᱴᱤᱢ ᱨᱮ ᱡᱚᱛᱚ ᱦᱚᱲ ᱢᱟᱱᱮ ᱢᱮᱱ ᱜᱮᱭᱟᱵᱚ ᱯᱨᱚᱰᱟᱠᱥᱚᱱ ᱚᱱᱟᱨ ᱵᱚ ᱢᱮᱱ ᱫᱟᱲᱮᱭᱟᱜᱼᱟ᱾ ᱮᱥ ᱮ ᱴᱤᱢ ᱟᱞᱮ ᱡᱚᱛᱚ ᱱᱤᱛᱚᱜ ᱠᱟᱹᱢᱤᱭᱮᱫ ᱨᱮᱦᱚᱸ, ᱢᱮᱱᱠᱷᱟᱱ ᱢᱤᱫᱴᱮᱡ ᱤᱭᱟᱹ ᱢᱟ ᱛᱟᱦᱮᱱ ᱜᱮᱭᱟ ᱛᱚ᱾ ᱛᱚ ᱩᱱᱤ ᱨᱟᱭᱢᱩᱞ ᱠᱷᱟᱱ ᱰᱤᱨᱮᱠᱴᱚᱨ, ᱟᱢᱜᱮ ᱡᱤᱵᱚᱱ ᱨᱮᱱ ᱜᱚᱴᱟ ᱢᱚᱱᱮᱛᱮ, ᱛᱚ ᱟᱹᱰᱤ ᱢᱟᱱᱮ ᱢᱮᱱᱟᱠᱚ ᱚᱠᱚᱭ ᱦᱚᱸ ᱩᱱᱟᱹᱜ ᱫᱚ ᱯᱟᱞᱮᱱ ᱵᱟᱠᱚ ᱜᱚᱲᱚᱜᱼᱟ᱾ ᱤᱧ ᱡᱟᱦᱟᱸ ᱥᱤᱪᱩᱭᱮᱥᱚᱱ ᱨᱮ ᱱᱚᱰᱮᱧ ᱦᱮᱡ ᱞᱮᱱᱟ, ᱟᱨ ᱱᱚᱰᱮ ᱦᱮᱡ ᱛᱟᱭᱚᱢ ᱤᱧᱟᱹᱜ ᱡᱟᱦᱟᱸ ᱢᱤᱫᱴᱮᱡ ᱤᱭᱟᱹ ᱛᱟᱦᱮᱸ ᱠᱟᱱᱟ, ᱠᱚᱱᱰᱤᱥᱚᱱ ᱛᱟᱦᱮᱸ ᱠᱟᱱᱟ, ᱛᱚ ᱚᱱᱟ ᱠᱚᱱᱰᱤᱥᱚᱱ ᱠᱷᱚᱱ ᱢᱟᱱᱮ ᱱᱚᱣᱟ ᱠᱟᱹᱢᱤ ᱨᱮᱦᱚᱸ ᱡᱟᱦᱟᱸ ᱮᱠᱴᱤᱝ ᱨᱮ ᱡᱟᱦᱟᱸᱭ ᱦᱮᱞᱯ ᱠᱟᱣᱫᱤᱧᱟᱹ, ᱥᱟᱯᱳᱨᱴ ᱠᱟᱫᱤᱧᱟᱹ, ᱚᱱᱟ ᱠᱷᱚᱱ ᱵᱟᱫ ᱵᱟᱹᱠᱤ ᱤᱧᱟᱹᱜ ᱯᱟᱨᱥᱚᱱᱟᱞ ᱞᱟᱭᱤᱯᱷ ᱨᱮᱦᱚᱸ ᱟᱹᱰᱤ ᱟᱸᱴᱮ ᱜᱚᱲᱚ ᱠᱟᱣᱫᱤᱧᱟ᱾ ᱛᱮᱦᱮᱧ ᱱᱚᱰᱮ ᱦᱟᱹᱵᱤᱡ ᱥᱮᱴᱮᱨᱚᱜ ᱦᱟᱹᱵᱤᱡ ᱨᱟᱭᱢᱩᱞ ᱠᱷᱟᱱ ᱡᱟᱦᱟᱸᱭ ᱜᱚᱲᱚ ᱠᱟᱣᱫᱤᱧᱟ, ᱩᱱᱟᱹᱜ ᱫᱚ ᱮᱴᱟᱜ ᱚᱠᱚᱭ ᱦᱚᱸ ᱵᱟᱠᱚ ᱜᱚᱲᱚ ᱠᱟᱣᱫᱤᱧᱟ᱾ ᱟᱹᱰᱤ ᱢᱟᱨᱟᱝ ᱠᱟᱛᱷᱟ ᱠᱟᱱᱟ᱾ ᱢᱤᱫᱴᱟᱝ ᱚᱲᱟᱜ ᱨᱤᱱᱤᱡ ᱦᱚᱲ ᱞᱮᱠᱟᱜᱮ ᱩᱱᱤ ᱦᱚᱸ ᱟᱢ ᱚᱱᱠᱟ ᱥᱚᱯᱚᱦᱚᱫ ᱮ ᱮᱢ ᱟᱠᱟᱫ ᱢᱮᱭᱟ, ᱟᱨ ᱱᱚᱣᱟ ᱠᱷᱟᱹᱛᱤᱨ ᱥᱟᱨᱦᱟᱣ ᱮᱢ ᱪᱟᱞᱟᱭ ᱠᱟᱱᱟ᱾ ᱱᱟᱯᱟᱭ ᱵᱩᱡᱷᱟᱹᱜᱼᱟ ᱛᱤᱱ ᱡᱚᱠᱷᱚᱱ ᱞᱟᱦᱟ ᱥᱮᱱ ᱦᱤᱡᱩᱜ ᱟᱠᱚ ᱦᱚᱲ, ᱢᱮᱱᱠᱷᱟᱱ ᱡᱟᱦᱟᱸᱭ ᱥᱟᱶᱛᱮ ᱜᱚᱲᱚ ᱱᱩᱱᱟᱹᱜ ᱠᱚ ᱮᱢ ᱠᱚᱣᱟ, ᱩᱱᱠᱩ ᱠᱚᱦᱚᱸ ᱩᱭᱦᱟᱹᱨ ᱠᱚ ᱫᱚᱦᱚ ᱠᱟᱜᱼᱟ᱾ ᱢᱮᱱᱠᱷᱟᱱ ᱜᱚᱢᱠᱮ, ᱡᱟᱦᱟᱸ ᱞᱮᱠᱟᱧ ᱟᱸᱡᱚᱢ ᱞᱮᱫ ᱛᱟᱦᱮᱸᱫ, ᱢᱤᱫᱴᱟᱝ ᱱᱚᱝᱠᱟᱱ ᱚᱠᱛᱚ ᱛᱟᱦᱮᱸ ᱠᱟᱱᱟ, ᱚᱲᱟᱜ ᱨᱮ ᱡᱟᱦᱟᱸ ᱛᱤᱱᱟᱹᱜ ᱪᱟᱥ ᱞᱟᱹᱜᱤᱫ ᱵᱟᱹᱫᱽ ᱠᱚᱦᱚᱸ ᱛᱟᱦᱮᱸ ᱠᱟᱱᱟ, ᱚᱱᱟ ᱠᱚᱦᱚᱸ ᱚᱱᱟ ᱚᱠᱛᱚ ᱨᱮ ᱪᱟᱥᱵᱟᱥ ᱚᱱᱠᱟ ᱵᱟᱝ ᱦᱩᱭ ᱫᱟᱲᱮᱭᱟᱜ ᱠᱟᱱ ᱛᱟᱦᱮᱸᱫ, ᱟᱹᱰᱤᱜᱟᱱ ᱮᱴᱠᱮᱴᱚᱬᱮ ᱛᱟᱦᱮᱸ ᱠᱟᱱᱟ᱾ ᱚᱱᱟ ᱚᱠᱛᱚ ᱵᱟᱵᱚᱫ ᱛᱮ ᱠᱟᱹᱡ ᱤᱧ ᱦᱚᱧ ᱟᱸᱡᱚᱢ ᱞᱮᱫ ᱛᱟᱦᱮᱸᱫ, ᱪᱮᱫ ᱞᱮᱠᱟ ᱛᱟᱦᱮᱸ ᱠᱟᱱᱟ ᱚᱱᱟ ᱚᱠᱛᱚ ᱨᱮᱱᱟᱜ ᱩᱱᱟᱹᱜ ᱦᱟᱨᱠᱮᱛ, ᱚᱱᱟ ᱵᱟᱵᱚᱫ ᱛᱮ ᱠᱟᱹᱡ ᱵᱟᱲᱟᱭ ᱥᱟᱱᱟᱧᱟ᱾ ᱟᱨ ᱱᱚᱝᱠᱟ ᱦᱩᱭ ᱞᱮᱱᱟ, ᱡᱟᱦᱟᱸ ᱠᱷᱮᱛ ᱠᱚ ᱵᱟᱹᱫᱽ ᱠᱚᱢᱟ ᱨᱚᱦᱚᱭ ᱦᱟᱥᱟ ᱟᱭᱢᱟ ᱜᱮ ᱢᱮᱱᱟᱜᱼᱟ, ᱢᱮᱱᱠᱷᱟᱱ ᱦᱩᱭᱱᱟ ᱪᱮᱫ, ᱢᱟᱱᱮ ᱞᱟᱦᱟ ᱢᱟᱲᱟᱝ ᱫᱚ ᱵᱟᱵᱟ ᱟᱹᱰᱤ ᱢᱟᱱᱮ ᱨᱩᱣᱟᱹ ᱞᱮᱱᱟᱭ᱾ ᱨᱩᱣᱟᱹ ᱫᱚ ᱪᱮᱫ, ᱤᱱᱟᱹ ᱞᱟᱦᱟ ᱫᱚ ᱛᱟᱦᱮᱸ ᱠᱟᱱᱟ, ᱤᱧ ᱠᱷᱚᱱ ᱞᱟᱹᱴᱩ ᱫᱟᱫᱟᱭ ᱛᱟᱦᱮᱸ ᱠᱟᱱᱟ᱾ ᱤᱧ ᱫᱟᱫᱟᱭ ᱛᱟᱦᱮᱸ ᱠᱟᱱᱟ᱾ ᱛᱚ ᱩᱱᱤ ᱡᱚᱠᱷᱚᱱᱮ ᱵᱚᱸᱜᱟ ᱛᱟᱞᱟᱭᱮᱱᱟ, ᱤᱱᱟᱹ ᱛᱟᱭᱚᱢ ᱛᱮ ᱵᱟᱵᱟ ᱨᱩᱣᱟᱹ ᱮᱦᱚᱵ, ᱵᱟᱵᱟ ᱢᱟᱱᱮ ᱟᱭᱢᱟ ᱫᱤᱱᱮ ᱨᱩᱣᱟᱹᱭᱮᱱᱟ᱾ ᱛᱚ ᱩᱱᱤ ᱨᱩᱣᱟᱹ ᱚᱠᱛᱮ ᱨᱮ ᱡᱟᱦᱟᱸ ᱵᱟᱹᱫᱽ ᱠᱚ ᱛᱟᱦᱮᱸ ᱠᱟᱱᱟ, ᱨᱚᱦᱚᱭ ᱦᱟᱥᱟ ᱠᱚ ᱛᱟᱦᱮᱸ ᱠᱟᱱᱟ, ᱚᱱᱟ ᱠᱚ ᱡᱚᱛᱚ ᱫᱚ ᱵᱚᱱᱫᱷᱚᱠ ᱨᱮ ᱛᱟᱦᱮᱸᱭᱮᱱᱟ᱾ ᱵᱚᱱᱫᱷᱚᱠ ᱨᱮ ᱛᱟᱦᱮᱸᱭᱮᱱᱟ᱾ ᱤᱱᱟᱹ ᱛᱟᱭᱚᱢ ᱜᱚᱜᱚᱭ ᱨᱩᱣᱟᱹᱭᱮᱱᱟ᱾ ᱜᱚᱜᱚ ᱨᱩᱣᱟᱹ ᱚᱠᱛᱮ ᱨᱮᱦᱚᱸ ᱠᱤᱪᱷᱤ ᱦᱟᱥᱟ ᱫᱚ ᱟᱹᱠᱷᱨᱤᱧ ᱦᱩᱭᱱᱟ ᱩᱱᱤ ᱨᱟᱱ ᱦᱚᱪᱚᱭ ᱞᱟᱹᱜᱤᱫ, ᱢᱮᱱᱠᱷᱟᱱ ᱪᱚᱴ ᱨᱤᱱᱤᱡ ᱤᱪᱪᱷᱟ ᱫᱚ ᱵᱟᱵᱚ ᱤᱭᱟᱹ ᱫᱟᱲᱮ ᱠᱮᱭᱟ᱾ ᱛᱚ ᱱᱤᱛᱚᱜ ᱛᱮᱦᱮᱧ ᱟᱵᱚ ᱛᱟᱞᱟᱨᱮ ᱵᱟᱹᱱᱩᱭᱟ ᱤᱧ ᱜᱚᱜᱚ᱾ ᱛᱚ ᱤᱱᱟᱹ ᱛᱟᱭᱚᱢ ᱢᱟᱱᱮ ᱥᱤᱪᱩᱭᱮᱥᱚᱱ ᱚᱱᱠᱟ ᱜᱮ ᱛᱟᱦᱮᱸᱭᱮᱱᱟ, ᱢᱟᱱᱮ ᱦᱟᱥᱟ ᱵᱚᱱᱫᱷᱚᱠ ᱨᱮ ᱛᱟᱦᱮᱸᱭᱮᱱᱟ᱾ ᱤᱧᱟᱹᱜ ᱱᱚᱛᱮ ᱯᱟᱲᱦᱟᱣ ᱦᱚᱸ ᱡᱟᱹᱨᱩᱲᱟ᱾ ᱛᱚ ᱜᱟᱹᱭ ᱰᱟᱝᱨᱟ ᱡᱟᱦᱟᱸ ᱡᱟ ᱠᱚ ᱛᱟᱦᱮᱸ ᱠᱟᱱᱟ, ᱡᱚᱛᱚ ᱠᱚ ᱟᱹᱠᱷᱨᱤᱧ ᱪᱟᱵᱟ ᱞᱮᱱᱟ ᱨᱩᱣᱟᱹ ᱚᱠᱛᱮ ᱨᱮ᱾ ᱛᱚ ᱚᱲᱟᱜ ᱨᱮ ᱚᱱᱠᱟ ᱪᱮᱫ ᱦᱚᱸ ᱵᱟᱝ ᱛᱟᱦᱮᱸ ᱠᱟᱱᱟ, ᱢᱟᱱᱮ ᱡᱟᱦᱟᱱᱟᱜ, ᱢᱟᱱᱮ ᱪᱮᱫ ᱦᱚᱸ ᱪᱮᱠᱟᱭ ᱞᱟᱹᱜᱤᱫ ᱵᱟᱝ ᱛᱟᱦᱮᱸ ᱠᱟᱱᱟ᱾ ᱵᱟᱝ, ᱦᱟᱥᱟ ᱢᱮᱱᱟᱜᱼᱟ, ᱢᱮᱱᱠᱷᱟᱱ ᱪᱟᱥᱚᱜ ᱞᱟᱹᱜᱤᱫ ᱚᱱᱟᱨᱮ ᱫᱟᱲᱮ ᱵᱟᱝ ᱛᱟᱦᱮᱸ ᱠᱟᱱᱟ᱾ ᱜᱟᱹᱭ ᱰᱟᱝᱨᱟ ᱵᱟᱹᱱᱩᱜ ᱠᱚᱣᱟ, ᱟᱨ ᱱᱚᱛᱮ ᱡᱟᱭᱜᱟ ᱵᱚᱱᱫᱷᱚᱠ ᱜᱮᱭᱟ, ᱮᱴᱟᱜ ᱦᱚᱲ ᱴᱷᱮᱱ ᱢᱮᱱᱟᱜᱼᱟ, ᱵᱟᱞᱮ ᱪᱟᱥ ᱫᱟᱲᱮᱭᱟᱜᱼᱟ᱾ ᱛᱚ ᱵᱟᱵᱟ ᱮᱴᱟᱜ ᱦᱚᱲ ᱴᱷᱮᱱ ᱠᱟᱹᱢᱤᱭᱮᱫ ᱛᱟᱦᱮᱸᱫ, ᱚᱱᱠᱟ ᱟᱭᱢᱟ ᱚᱱᱠᱟ ᱮᱴᱟᱜ ᱦᱚᱲ ᱴᱷᱮᱱ ᱠᱟᱹᱢᱤ ᱠᱟᱛᱮ ᱜᱮ ᱟᱭᱢᱟ ᱫᱤᱱ ᱞᱮ ᱛᱟᱦᱮᱸ ᱠᱟᱱᱟ᱾ ᱤᱱᱟᱹ ᱛᱟᱭᱚᱢ ᱡᱚᱠᱷᱚᱱ ᱤᱧ ᱦᱟᱨᱟᱭᱮᱱᱟ, ᱦᱟᱨᱟ ᱛᱟᱭᱚᱢ ᱡᱚᱠᱷᱚᱱ ᱤᱧ ᱠᱟᱹᱢᱤ ᱫᱟᱲᱮᱭᱟᱫᱟᱹᱧ, ᱛᱚᱵᱮ ᱤᱧ ᱦᱚᱸ ᱵᱟᱦᱨᱮ ᱨᱮᱧ ᱠᱟᱹᱢᱤ ᱠᱟᱱ ᱛᱟᱦᱮᱱᱟ᱾ ᱴᱤᱭᱩᱥᱚᱱᱥ ᱠᱚ ᱛᱟᱦᱮᱸ ᱠᱟᱱᱟ, ᱯᱨᱟᱭᱵᱷᱮᱴ ᱥᱠᱩᱞ ᱨᱮᱧ ᱠᱟᱹᱢᱤ ᱠᱮᱫᱟ᱾ ᱵᱟᱦᱨᱮ ᱮᱴᱟᱜ ᱡᱟᱭᱜᱟ ᱦᱚᱸᱧ ᱪᱟᱞᱟᱣᱟ, ᱜᱩᱡᱽᱨᱟᱴ ᱦᱚᱸᱧ ᱪᱟᱞᱟᱣᱟ, ᱵᱷᱩᱴᱟᱱᱤᱧ ᱪᱟᱞᱟᱣᱟ, ᱵᱟᱦᱨᱮ ᱡᱟᱭᱜᱟ ᱟᱭᱢᱟ ᱠᱟᱹᱢᱤ ᱟᱹᱜᱩ ᱠᱟᱜᱼᱟ᱾ ᱛᱚ ᱮᱠᱟᱞ ᱜᱮ᱾ ᱮᱸᱜᱟ ᱮᱸᱜᱟᱛ᱾ ᱤᱱᱟᱹ ᱛᱟᱭᱚᱢ ᱨᱮ 2017 ᱡᱚᱠᱷᱚᱱ ᱜᱨᱮᱡᱩᱭᱮᱥᱚᱱ ᱦᱩᱭᱱᱟ, ᱜᱨᱮᱡᱩᱭᱮᱥᱚᱱ ᱛᱟᱭᱚᱢ ᱵᱚᱨᱚᱵᱮᱴᱟᱧ ᱪᱟᱞᱟᱣᱱᱟ, ᱚᱸᱰᱮ ᱵᱚᱥᱠᱳ ᱥᱠᱤᱞ ᱴᱨᱮᱱᱤᱝ ᱤᱱᱥᱴᱤᱴᱤᱭᱩᱴ ᱨᱮ, ᱚᱸᱰᱮᱧ ᱪᱟᱞᱟᱣ ᱞᱮᱱᱟ, ᱚᱸᱰᱮ ᱴᱨᱮᱱᱤᱝ ᱞᱟᱹᱜᱤᱫ ᱜᱮ᱾ ᱚᱸᱰᱮ ᱡᱚᱵ, ᱤᱧ ᱢᱟᱱᱮ ᱚᱱᱠᱟ ᱥᱤᱪᱩᱭᱮᱥᱚᱱ ᱛᱟᱦᱮᱸ ᱠᱟᱱᱟ, ᱤᱧ ᱡᱩᱫᱤ ᱵᱟᱹᱧ ᱡᱚᱵᱟ, ᱤᱧ ᱡᱩᱫᱤ ᱵᱟᱹᱧ ᱠᱟᱹᱢᱤᱭᱟ, ᱛᱚᱵᱮ ᱚᱲᱟᱜ ᱯᱷᱮᱢᱤᱞᱤ ᱟᱹᱰᱤ ᱯᱨᱚᱵᱞᱮᱢ ᱨᱮ ᱦᱩᱭᱩᱜᱼᱟ, ᱢᱟᱱᱮ ᱡᱚᱢ ᱦᱚᱸ ᱵᱟᱝ ᱛᱟᱦᱮᱱᱟ, ᱚᱱᱠᱟ ᱥᱤᱪᱩᱭᱮᱥᱚᱱ ᱛᱟᱦᱮᱸ ᱠᱟᱱᱟ᱾ ᱛᱚ ᱚᱱᱟ ᱠᱷᱟᱹᱛᱤᱨ ᱛᱮ ᱤᱧ ᱪᱟᱞᱟᱣ ᱡᱚᱵ ᱞᱟᱹᱜᱤᱫ᱾ ᱮᱠᱟᱞ ᱜᱮ᱾ ᱢᱮᱱᱠᱷᱟᱱ ᱟᱢᱟᱜ ᱥᱴᱨᱟᱜᱚᱞ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱥᱟᱢᱟᱝ ᱠᱷᱚᱱ ᱢᱟ ᱵᱟᱝ ᱧᱮᱞᱚᱜᱼᱟ, ᱢᱮᱱᱠᱷᱟᱱ ᱟᱹᱰᱤ ᱜᱟᱱ ᱢᱮᱱᱟᱜ ᱟᱠᱟᱫᱼᱟ᱾ ᱟᱨ ᱡᱟᱦᱟᱸ ᱞᱮᱠᱟ ᱦᱤᱥᱟᱹᱵ ᱛᱮ ᱧᱮᱞ ᱦᱩᱭᱩᱜ ᱠᱷᱟᱱ, ᱚᱱᱟ ᱯᱚᱡᱤᱥᱚᱱ ᱠᱷᱚᱱ ᱢᱤᱫ ᱦᱚᱲ ᱩᱭᱦᱟᱹᱨ ᱠᱟᱛᱮ ᱱᱩᱱᱟᱹᱜ ᱮᱴᱠᱮᱴᱚᱬᱮ ᱠᱚ ᱥᱟᱦᱟᱣ ᱠᱟᱛᱮ ᱱᱩᱱᱟᱹᱜ ᱞᱟᱯᱷᱟᱝ ᱨᱮ ᱦᱤᱡᱩᱜ ᱟᱹᱰᱤ ᱢᱟᱨᱟᱝ ᱠᱟᱛᱷᱟ ᱠᱟᱱᱟ᱾ ᱟᱢ ᱢᱤᱫᱴᱟᱝ ᱢᱟᱨᱟᱝ ᱫᱟᱹᱭᱠᱟᱹ, ᱢᱟᱨᱟᱝ ᱢᱤᱫᱴᱟᱝ ᱮᱠᱡᱟᱢᱯᱚᱞ ᱮᱢ ᱵᱮᱱᱟᱣ ᱫᱟᱲᱮ ᱟᱠᱟᱫᱼᱟ᱾ ᱟᱨ ᱫᱷᱤᱱᱟᱹᱝ ᱵᱤᱫᱟᱹᱞ ᱛᱮ ᱱᱚᱣᱟ ᱠᱷᱚᱱ ᱟᱨᱦᱚᱸ ᱱᱟᱯᱟᱭ ᱦᱩᱭᱩᱜᱼᱟ, ᱟᱯᱮᱭᱟᱜ ᱯᱷᱤᱞᱢ ᱦᱤᱡᱩᱜ ᱠᱟᱱᱟ, ᱟᱢᱟᱜ ᱟᱜᱟᱢ ᱰᱟᱦᱟᱨ ᱦᱚᱸ ᱩᱱᱟᱹᱜ ᱜᱮ ᱥᱟᱹᱜᱩᱱ ᱠᱚᱜ ᱢᱟ᱾ ᱚᱱᱟ ᱡᱟᱦᱟᱸ ᱛᱤᱱᱟᱹᱜ ᱫᱷᱟᱹᱵᱤᱡ ᱱᱤᱛᱚᱜ ᱠᱟᱹᱢᱤ ᱢᱮᱱᱟᱜ ᱟᱠᱟᱫᱼᱟ, ᱠᱟᱹᱢᱤ ᱟᱠᱟᱫ ᱟᱢ, ᱚᱱᱟ ᱠᱚ ᱞᱟᱹᱜᱤᱫ ᱛᱮ ᱤᱧ ᱯᱟᱥᱴᱟ ᱥᱮᱱ ᱠᱷᱚᱱ, ᱟᱞᱮ ᱯᱟᱥᱴᱟ ᱥᱮᱱ ᱠᱷᱚᱱ ᱥᱟᱨᱦᱟᱣ᱾ ᱟᱨ ᱟᱜᱟᱢ ᱫᱤᱱ ᱦᱚᱸ ᱱᱟᱭ ᱠᱚᱜ ᱢᱟ, ᱱᱟᱯᱟᱭ ᱠᱚᱜ ᱢᱟ, ᱟᱢ ᱞᱟᱹᱜᱤᱫ ᱥᱟᱹᱜᱩᱱ ᱠᱚᱜ ᱢᱟ᱾ ᱱᱚᱣᱟ ᱥᱟᱞᱟᱜ ᱜᱮ ᱟᱢ ᱵᱤᱫᱟᱹᱭᱤᱧ ᱮᱢᱟᱢ ᱠᱟᱱᱟ, ᱪᱮᱫᱟᱜ ᱥᱮ ᱚᱠᱛᱚ ᱱᱤᱱᱟᱹᱜ ᱜᱮ ᱢᱮᱱᱟᱜ ᱟᱠᱟᱫᱼᱟ᱾ ᱟᱭᱢᱟ ᱥᱟᱨᱦᱟᱣ ᱴᱨᱟᱭᱤᱵᱽ ᱴᱤᱵᱷᱤ ᱨᱮ ᱛᱮᱦᱮᱧᱟᱜ ᱥᱮᱴᱟᱨᱰᱮ ᱥᱯᱮᱥᱟᱞ ᱨᱮ ᱤᱧ ᱥᱟᱞᱟᱜ ᱜᱟᱯᱟᱞᱢᱟᱨᱟᱣ ᱞᱟᱹᱜᱤᱫ ᱛᱮ᱾ ᱟᱭᱢᱟ ᱥᱟᱨᱦᱟᱣ ᱯᱨᱤᱭᱚ ᱦᱮᱢᱵᱨᱚᱢ ᱜᱚᱢᱠᱮ᱾ ᱟᱭᱢᱟ ᱥᱟᱨᱦᱟᱣ, ᱟᱭᱢᱟ ᱥᱟᱨᱦᱟᱣ᱾ ᱤᱧ ᱥᱮᱫ ᱠᱷᱚᱱ ᱦᱚᱸ ᱟᱯᱮ ᱴᱨᱟᱭᱤᱵᱽ ᱴᱤᱵᱷᱤ ᱨᱮᱱ ᱡᱚᱛᱚ ᱠᱟᱹᱢᱤ ᱦᱚᱲ ᱟᱨ ᱥᱯᱮᱥᱟᱞᱤ ᱟᱢ ᱤᱧ ᱥᱚᱸᱜᱮ ᱨᱚᱯᱚᱲ ᱞᱟᱹᱜᱤᱫ ᱟᱨ ᱴᱨᱟᱭᱤᱵᱽ ᱴᱤᱵᱷᱤ ᱨᱮᱱ ᱡᱚᱛᱚ ᱠᱟᱹᱢᱤᱭᱟᱹ ᱠᱚ ᱛᱮᱦᱮᱧ ᱱᱚᱣᱟ ᱥᱮᱴᱟᱨᱰᱮ ᱥᱯᱮᱥᱟᱞ ᱨᱮ ᱤᱧ ᱱᱮᱣᱛᱟᱧ ᱞᱟᱹᱜᱤᱫ, ᱤᱧ ᱥᱚᱸᱜᱮ ᱨᱚᱯᱚᱲ ᱞᱟᱹᱜᱤᱫ᱾ ᱟᱨ ᱤᱧ ᱦᱚᱸ ᱱᱤᱡᱮᱨ ᱡᱟᱦᱟᱸ ᱚᱰᱤᱭᱮᱱᱥ ᱠᱚ ᱢᱮᱱᱟᱜᱼᱟ, ᱩᱱᱠᱩ ᱠᱚᱦᱚᱸ ᱟᱭᱢᱟ ᱠᱟᱛᱷᱟ ᱵᱟᱰᱟᱭ ᱥᱟᱱᱟ ᱠᱚᱣᱟ, ᱩᱱᱠᱩ ᱠᱚ ᱢᱟᱱᱮ ᱟᱯᱮ ᱦᱚᱛᱮ ᱛᱮ ᱩᱱᱠᱩ ᱠᱚ ᱤᱧᱟᱹᱜ ᱠᱟᱛᱷᱟ ᱵᱟᱰᱟᱭ ᱦᱚᱪᱚ ᱠᱚ ᱛᱮ ᱤᱧ ᱥᱮᱫ ᱠᱷᱚᱱ ᱟᱯᱮ ᱡᱚᱛᱚ ᱦᱚᱲ ᱟᱹᱰᱤ ᱟᱭᱢᱟ ᱟᱭᱢᱟ ᱥᱟᱨᱦᱟᱣ᱾ Thank you so much. ᱮᱠᱟᱞ ᱜᱮ, ᱮᱠᱟᱞ ᱜᱮ᱾ ᱱᱚᱣᱟ ᱛᱟᱭᱚᱢ ᱦᱚᱸ ᱜᱟᱞᱢᱟᱨᱟᱣ ᱦᱩᱭ ᱫᱟᱲᱮᱭᱟᱜᱼᱟ, ᱢᱮᱱᱠᱷᱟᱱ ᱚᱠᱛᱚ ᱚᱱᱠᱟᱱᱟᱜ ᱧᱟᱢᱚᱜ ᱠᱷᱟᱱ ᱮᱠᱟᱞ ᱜᱮ ᱜᱟᱞᱢᱟᱨᱟᱣ ᱦᱩᱭᱩᱜᱼᱟ᱾ ᱥᱮᱴᱟᱨᱰᱮ ᱥᱯᱮᱥᱟᱞ ᱨᱮ ᱛᱮᱦᱮᱧ ᱛᱟᱦᱮᱸ ᱠᱟᱱ ᱛᱟᱦᱮᱱᱟ ᱯᱨᱤᱭᱚ ᱦᱮᱢᱵᱨᱚᱢ ᱜᱚᱢᱠᱮ, ᱮᱴᱠᱮᱴᱚᱬᱮ ᱛᱩᱞᱩᱡ ᱛᱮ ᱨᱮᱦᱚᱸ ᱢᱤᱫᱴᱟᱝ ᱱᱤᱛᱚᱜ ᱤᱱᱰᱟᱥᱴᱨᱤ ᱨᱮ ᱧᱩᱛᱩᱢᱮ ᱵᱮᱱᱟᱣ ᱫᱟᱲᱮ ᱟᱠᱟᱫᱼᱟ᱾ ᱟᱨ ᱱᱚᱝᱠᱟᱱ ᱠᱚᱜᱮ ᱯᱮᱲᱟ ᱠᱚ ᱥᱟᱞᱟᱜ ᱧᱟᱯᱟᱢ ᱦᱩᱭᱩᱜᱼᱟ, ᱜᱟᱯᱟᱞᱢᱟᱨᱟᱣ ᱦᱩᱭᱩᱜᱼᱟ, ᱥᱮᱴᱟᱨᱰᱮ ᱥᱯᱮᱥᱟᱞ ᱨᱮ ᱱᱚᱝᱠᱟᱱ ᱯᱮᱲᱟ ᱠᱚᱦᱚᱸ ᱱᱮᱣᱛᱟ ᱦᱩᱭᱩᱜᱼᱟ᱾ ᱛᱮᱦᱮᱧ ᱞᱟᱹᱜᱤᱫ ᱫᱚ ᱦᱟᱛᱟᱣ ᱤᱧ ᱵᱤᱫᱟᱹᱭ᱾ ᱡᱚᱦᱟᱨ᱾